ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱟᱹᱰᱤᱜᱟᱱ ᱮᱴᱠᱮᱴᱚᱬᱮ ᱤᱫᱤ ᱠᱟᱛᱮᱫ ᱦᱟᱸᱜ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱦᱳᱭ᱾ ᱮᱴᱠᱮᱴᱚᱬᱮ ᱢᱮᱱᱫᱚ ᱟᱹᱰᱤᱜᱟᱱ ᱦᱚᱲᱟᱜ ᱮᱴᱠᱮᱴᱚᱬᱮ, ᱚᱱᱟ ᱥᱟᱞᱟᱜ ᱛᱮ ᱟᱹᱞᱤᱧᱟᱜ ᱮᱴᱠᱮᱴᱚᱬᱮ᱾ ᱛᱚ ᱟᱹᱞᱤᱧᱟᱜ ᱯᱨᱚᱵᱞᱮᱢ ᱫᱚ ᱦᱟᱸᱜ ᱥᱚᱞᱵᱷ ᱟᱠᱟᱱᱟ, ᱢᱮᱱᱠᱷᱟᱱ ᱫᱤᱥᱚᱢ ᱦᱚᱲᱟᱜ ᱯᱨᱚᱵᱞᱮᱢ ᱫᱚ ᱦᱟᱸᱜ ᱟᱹᱣᱨᱤ ᱥᱚᱞᱵᱷᱚᱜᱼᱟ᱾ ᱦᱳᱭ᱾ ᱛᱚ ᱚᱱᱟ ᱫᱤᱥᱚᱢ ᱦᱚᱲᱟᱜ ᱪᱮᱫ ᱯᱨᱚᱵᱞᱮᱢ, ᱪᱮᱫ ᱠᱷᱟᱹᱛᱤᱨ ᱵᱷᱤᱰᱤᱭᱳ ᱵᱮᱱᱟᱣ ᱦᱩᱭᱩᱜ ᱠᱟᱱᱟ, ᱢᱩᱪᱟᱹᱫ ᱫᱷᱟᱹᱵᱤᱡ ᱯᱮ ᱧᱮᱞ ᱠᱷᱟᱱ ᱫᱚ ᱯᱩᱨᱟᱹᱯᱩᱨᱤ ᱯᱮ ᱴᱷᱤᱠᱟᱹ ᱫᱟᱲᱮᱭᱟᱜ ᱛᱟᱵᱚᱱᱟ᱾ ᱦᱳᱭ᱾ ᱛᱚ ᱠᱟᱛᱷᱟ ᱫᱚ ᱦᱩᱭᱩᱜ ᱠᱟᱱᱟ, ᱛᱟᱞᱟᱨᱮ ᱠᱤᱪᱷᱩᱜᱟᱱ ᱦᱚᱲ ᱠᱚ ᱯᱷᱳᱱᱟᱫᱤᱧ ᱛᱟᱦᱮᱸᱜᱼᱟ, ᱢᱤᱫᱴᱟᱝ ᱡᱟᱭᱜᱟ ᱠᱷᱚᱡ ᱫᱚ ᱵᱟᱝᱟ, ᱦᱟᱸᱰᱮ ᱱᱟᱰᱮ ᱠᱷᱚᱡ ᱠᱚ ᱯᱷᱳᱱ ᱞᱮᱜᱼᱟ᱾ ᱢᱤᱫᱴᱟᱝ ᱮ ᱯᱷᱳᱱ ᱞᱮᱜᱼᱟᱭ ᱵᱤᱥᱚᱭ ᱥᱮᱱ ᱠᱷᱚᱡ, ᱚᱱᱟ ᱮᱰᱨᱮᱥ ᱫᱚ ᱦᱟᱸᱜ ᱤᱧ ᱵᱟᱲᱟᱭᱟ, ᱟᱨ ᱢᱤᱫ ᱦᱚᱲᱟᱜ ᱮᱰᱨᱮᱥ ᱫᱚ ᱦᱟᱸᱜ ᱵᱟᱹᱧ ᱴᱷᱤᱠᱟᱹᱭᱮᱜᱼᱟ, ᱡᱮᱦᱳ ᱵᱮᱝᱜᱚᱞ ᱯᱟᱥᱴᱟ ᱠᱷᱚᱡ ᱮ ᱯᱷᱳᱱ ᱞᱮᱜᱼᱟᱭ᱾ ᱛᱚ ᱚᱱᱮ ᱚᱱᱠᱟ ᱜᱮ ᱵᱟᱨ ᱯᱮ ᱦᱚᱲ ᱠᱚ ᱯᱷᱳᱱ ᱞᱮᱜᱼᱟ᱾ ᱛᱚ ᱩᱱᱠᱩᱣᱟᱜ ᱯᱨᱚᱵᱞᱮᱢ ᱠᱚ ᱞᱟᱹᱭᱟᱫᱤᱧ ᱛᱟᱦᱮᱸᱜᱼᱟ᱾ ᱯᱨᱚᱵᱞᱮᱢ ᱫᱚ ᱱᱚᱣᱟ ᱠᱚ ᱞᱟᱹᱭ ᱞᱮᱜᱼᱟ ᱡᱮ ᱟᱠᱚ ᱯᱷᱮᱢᱤᱞᱤ ᱨᱮ, ᱟᱠᱚ ᱯᱷᱮᱢᱤᱞᱤ ᱢᱮᱢᱵᱚᱨ ᱦᱟᱸᱜ, ᱠᱤᱪᱷᱩ ᱜᱟᱱ ᱯᱷᱮᱢᱤᱞᱤ ᱢᱮᱢᱵᱚᱨ ᱢᱟᱱᱮ ᱢᱮᱱᱴᱟᱞ ᱠᱚᱱᱰᱤᱥᱚᱱ ᱴᱷᱤᱠ ᱵᱟᱹᱱᱩᱜ ᱛᱟᱠᱚᱣᱟ᱾ ᱢᱟᱱᱮ ᱵᱚᱦᱚᱜ ᱵᱟᱭ ᱠᱟᱹᱢᱤᱭᱮᱫ ᱛᱟᱠᱚᱣᱟ᱾ ᱦᱳᱭ᱾ ᱛᱚ ᱵᱚᱦᱚᱜ ᱵᱟᱭ ᱠᱟᱹᱢᱤᱭᱮᱫᱼᱟᱭ, ᱟᱫᱚ ᱤᱧ ᱫᱚ ᱱᱚᱣᱟ ᱠᱷᱟᱹᱛᱤᱨ ᱠᱚ ᱯᱷᱳᱱᱟᱹᱧ ᱠᱟᱱᱟ, ᱤᱧ ᱫᱚ ᱦᱟᱸᱜ ᱰᱟᱠᱛᱚᱨ ᱫᱚ ᱵᱟᱝ ᱠᱟᱹᱱᱟᱹᱧ᱾ ᱛᱟᱞᱟᱨᱮ ᱤᱧᱟᱹᱜ ᱢᱤᱫᱴᱟᱝ ᱵᱷᱤᱰᱤᱭᱳ ᱨᱤᱞᱤᱡᱽ ᱞᱮᱱᱟ, ᱢᱮᱱᱫᱚ ᱵᱷᱤᱰᱤᱭᱳ ᱢᱤᱫᱴᱟᱝ ᱤᱧ ᱟᱲᱟᱜ ᱞᱮᱜᱼᱟ᱾ ᱤᱧ ᱫᱟᱫᱟ ᱡᱟᱦᱟᱸᱭ ᱱᱤᱡᱮᱨ ᱢᱟᱭᱟᱢ ᱦᱟᱹᱴᱤᱧ ᱢᱟᱨᱟᱝ ᱵᱚᱭᱦᱟ, ᱛᱚ ᱩᱱᱤᱭᱟᱜ ᱯᱨᱚᱵᱞᱮᱢ ᱚᱱᱠᱟ ᱦᱩᱭ ᱞᱮᱱᱟ, ᱢᱮᱱᱴᱟᱞ ᱠᱚᱱᱰᱤᱥᱚᱱ ᱩᱱᱤᱭᱟᱜ ᱴᱷᱤᱠ ᱵᱟᱝ ᱛᱟᱦᱮᱸ ᱠᱟᱱᱟ᱾ ᱦᱳᱭ᱾ ᱢᱮᱱᱫᱚᱭ ᱯᱟᱜᱽᱞᱟ ᱞᱮᱠᱟ ᱞᱮᱱᱟᱭ᱾ ᱯᱟᱜᱽᱞᱟ ᱞᱮᱠᱟ ᱞᱮᱱᱟᱭ ᱡᱚᱠᱷᱚᱱ ᱚᱱᱟ ᱵᱷᱤᱰᱤᱭᱳᱧ ᱟᱲᱟᱜ ᱞᱮᱜᱼᱟ᱾ ᱛᱚ ᱚᱱᱟ ᱵᱷᱤᱰᱤᱭᱳᱧ ᱟᱲᱟᱜ ᱞᱮᱜᱼᱟ, ᱯᱟᱜᱽᱞᱟ ᱞᱮᱱᱟᱭ, ᱟᱫ ᱞᱮᱱᱟᱭ, ᱮᱴᱟᱜ ᱥᱮᱱᱮ ᱪᱟᱞᱟᱣ ᱞᱮᱱᱟᱭ, ᱚᱱᱟᱧ ᱟᱲᱟᱜ ᱞᱮᱜᱼᱟ᱾ ᱤᱱᱟᱹ ᱯᱚᱨᱮ ᱩᱱᱤ ᱦᱚᱥᱯᱤᱴᱟᱞᱤᱧ ᱤᱫᱤ ᱠᱮᱫᱮᱭᱟ, ᱚᱸᱰᱮ ᱰᱟᱠᱛᱚᱨ ᱥᱟᱞᱟᱜ ᱧᱮᱯᱮᱞ ᱠᱟᱛᱮ ᱨᱟᱱᱤᱧ ᱟᱹᱜᱩᱣᱟᱫᱮ ᱛᱮᱧ ᱡᱚᱢ ᱦᱚᱪᱚ ᱠᱮᱫᱮᱭᱟ, ᱢᱤᱫ ᱪᱟᱸᱫᱳ ᱜᱟᱱᱮ ᱠᱚᱱᱴᱤᱱᱤᱭᱩ ᱠᱮᱜᱼᱟ᱾ ᱤᱱᱟᱹ ᱯᱚᱨᱮ ᱩᱱᱠᱩ ᱠᱚ ᱢᱮᱛᱟᱫᱤᱧ ᱛᱟᱦᱮᱸᱫ 3 ᱪᱟᱸᱫᱳ ᱮᱢᱟᱭ ᱢᱮ, ᱢᱮᱱᱠᱷᱟᱱ ᱤᱧ ᱫᱚ ᱢᱤᱫ ᱪᱟᱸᱫᱳ ᱜᱤᱧ ᱮᱢᱟᱫᱮ ᱛᱟᱦᱮᱸᱫ᱾ ᱢᱤᱫ ᱪᱟᱸᱫᱳ ᱮᱢ ᱯᱚᱨᱮ ᱜᱮ ᱚᱱᱟ ᱨᱟᱱᱮ ᱠᱟᱹᱢᱤ ᱞᱮᱜᱼᱟᱭ᱾ ᱚᱱᱟ ᱠᱷᱟᱹᱛᱤᱨ ᱚᱱᱟ ᱵᱮᱢᱟᱨ ᱫᱩᱥᱨᱟᱹ ᱵᱟᱝ ᱩᱰᱩᱠ ᱞᱮᱱᱟ ᱟᱨ ᱵᱟᱝ ᱢᱮᱱᱴᱟᱞ ᱠᱚᱱᱰᱤᱥᱚᱱ ᱴᱷᱤᱠ ᱨᱩᱣᱟᱹᱲᱮᱱ ᱛᱟᱭᱟ᱾ ᱟᱫᱚ ᱦᱩᱱᱟᱹᱝ ᱵᱟᱝ ᱴᱷᱤᱠ ᱠᱚᱜ ᱠᱷᱟᱱ ᱫᱚ ᱟᱨᱦᱚᱸ ᱢᱤᱫ ᱫᱷᱟᱣ ᱤᱫᱤ ᱦᱩᱭ ᱠᱚᱜᱼᱟ᱾ ᱦᱳᱭ᱾ ᱛᱚ ᱤᱱᱟᱹ ᱯᱚᱨᱮ ᱜᱮ ᱵᱟᱝ ᱚᱰᱚᱠ ᱞᱮᱱᱛᱮ ᱚᱱᱟ ᱫᱚ ᱯᱨᱚᱵᱞᱮᱢ ᱴᱷᱤᱠ ᱨᱩᱣᱟᱹᱲ ᱮᱱᱟ᱾ ᱛᱚ ᱚᱱᱠᱟᱱᱟᱜ ᱯᱨᱚᱵᱞᱮᱢ ᱤᱫᱤ ᱠᱟᱛᱮᱫ ᱜᱮ ᱚᱱᱮ ᱚᱱᱟ ᱵᱷᱤᱰᱤᱭᱳ ᱧᱮᱞ ᱯᱚᱨᱮ ᱜᱮ ᱟᱭᱢᱟ ᱜᱟᱱ ᱦᱚᱲ ᱠᱚ ᱯᱷᱳᱱ ᱞᱮᱜᱼᱟ, ᱟᱠᱚ ᱯᱷᱮᱢᱤᱞᱤ ᱨᱮᱱᱟᱜ ᱠᱚᱱᱰᱤᱥᱚᱱ ᱴᱷᱤᱠ ᱵᱟᱹᱱᱩᱜᱼᱟ᱾ ᱟᱫᱚ ᱩᱱᱠᱩ ᱮᱰᱨᱮᱥ ᱠᱚ ᱠᱩᱞᱤᱧ ᱠᱟᱱ ᱛᱟᱦᱮᱸᱜᱼᱟ, ᱵᱟᱹᱨᱯᱟᱫᱟ ᱤᱧ ᱢᱟᱧ ᱤᱫᱤ ᱞᱮᱫᱮᱭᱟ᱾ ᱛᱚ ᱚᱱᱟ ᱠᱟᱛᱷᱟ ᱜᱤᱧ ᱞᱟᱹᱭᱟᱫ ᱠᱚᱣᱟ ᱡᱮ ᱵᱟᱹᱨᱯᱟᱫᱟ ᱨᱮ ᱚᱸᱰᱮ ᱠᱚ ᱵᱷᱟᱹᱜᱤ ᱰᱚᱠᱴᱚᱨ ᱢᱮᱱᱟᱜ ᱠᱚᱣᱟ, ᱴᱨᱤᱴᱢᱮᱱᱴ ᱦᱩᱭᱩᱜ ᱠᱟᱱ ᱜᱮᱭᱟ ᱚᱱᱟ ᱵᱮᱢᱟᱨ ᱨᱮᱱᱟᱜ᱾ ᱟᱫᱚ ᱚᱸᱰᱮ ᱯᱮ ᱪᱟᱞᱟᱜ ᱠᱷᱟᱱ ᱫᱚ ᱚᱱᱟ ᱴᱨᱤᱴᱢᱮᱱᱴ ᱦᱩᱭ ᱫᱟᱲᱮᱭᱟᱜᱼᱟ᱾ ᱟᱨ ᱵᱟᱝ ᱚᱱᱠᱟ ᱫᱚ ᱦᱟᱸᱜ ᱧᱩᱛᱩᱢᱟᱱ ᱰᱟᱠᱛᱚᱨ ᱠᱷᱟᱱᱟ ᱦᱤᱥᱟᱹᱵ ᱛᱮᱫᱚ ᱟᱵᱚ ᱵᱷᱟᱨᱚᱛ ᱫᱤᱥᱚᱢ ᱨᱮᱫᱚ ᱨᱟᱺᱪᱤ ᱢᱮᱱᱛᱮ ᱢᱤᱫᱴᱟᱝ ᱠᱚ ᱞᱟᱹᱭᱟ ᱯᱟᱜᱽᱞᱟ ᱰᱟᱠᱛᱚᱨ ᱠᱷᱟᱱᱟ᱾ ᱚᱸᱰᱮ ᱡᱟᱦᱟᱸᱭ ᱢᱮᱱᱴᱟᱞ ᱠᱚᱱᱰᱤᱥᱚᱱ ᱴᱷᱤᱠ ᱵᱟᱝ ᱛᱟᱦᱮᱱ ᱛᱟᱠᱚᱣᱟ, ᱦᱳᱭ, ᱯᱟᱜᱽᱞᱟ ᱞᱮᱠᱟᱜ ᱟᱠᱚ, ᱩᱱᱠᱩ ᱡᱩᱫᱤ ᱚᱸᱰᱮᱢ ᱤᱫᱤ ᱠᱚᱣᱟ, ᱡᱟᱦᱳ ᱚᱸᱰᱮ ᱮᱰᱢᱤᱥᱚᱱ ᱠᱟᱛᱮᱫ ᱦᱟᱸᱜ ᱠᱤᱪᱷᱩ ᱫᱤᱱ ᱯᱚᱨᱮ ᱚᱸᱰᱮ ᱠᱷᱚᱡ ᱦᱚᱸ ᱵᱮᱥ ᱠᱟᱛᱮᱫ ᱠᱚ ᱦᱤᱡᱩᱜ ᱠᱟᱱ ᱜᱮᱭᱟ᱾ ᱠᱤᱪᱷᱩ ᱜᱟᱱ ᱟᱞᱮ ᱟᱹᱛᱩ ᱨᱤᱱᱤᱡ ᱥᱟᱱᱛᱟᱲ ᱫᱚ ᱵᱟᱝ ᱠᱟᱱᱟᱭ, ᱪᱷᱟᱹᱛᱤᱠ ᱢᱤᱫᱴᱟᱝ, ᱚᱸᱰᱮ ᱜᱮ ᱩᱱᱤ ᱯᱟᱜᱽᱞᱟ ᱞᱮᱱᱟᱭ, ᱚᱸᱰᱮ ᱠᱚ ᱮᱰᱢᱤᱥᱚᱱ ᱞᱮᱫᱮᱭᱟ, ᱚᱸᱰᱮ ᱠᱷᱚᱡ ᱵᱮᱥ ᱠᱟᱛᱮᱫ ᱱᱤᱛᱚᱜ ᱮ ᱨᱤᱴᱟᱨᱱ ᱮ ᱨᱩᱣᱟᱹᱲᱮᱱ ᱛᱮ ᱚᱲᱟᱜ, ᱱᱤᱛᱚᱜ ᱩᱱᱤ ᱩᱠᱤᱞ ᱟᱠᱟᱱᱟᱭ᱾ ᱛᱚ ᱚᱱᱠᱟ ᱜᱮ ᱟᱭᱢᱟ ᱜᱟᱱ ᱦᱚᱲ ᱚᱸᱰᱮ ᱠᱷᱚᱡ ᱦᱚᱸᱠᱚ ᱵᱮᱥ ᱠᱟᱛᱮᱫ ᱠᱚ ᱦᱤᱡᱩᱜ ᱠᱟᱱᱟ᱾ ᱠᱟᱦᱟᱸ ᱵᱷᱟ ᱚᱱᱟ ᱫᱚ ᱵᱟᱝ ᱞᱟᱹᱭᱚᱜᱚᱜᱼᱟ, ᱚᱠᱚᱭᱟᱜ ᱵᱮᱢᱟᱨ ᱡᱩᱫᱤ ᱵᱟᱹᱲᱛᱤ ᱠᱚᱜᱼᱟ, ᱚᱱᱠᱟᱱ ᱠᱚ ᱜᱮ ᱵᱟᱠᱚ, ᱦᱳᱭ, ᱟᱹᱰᱤ ᱛᱟᱭᱚᱢ ᱛᱮ ᱡᱩᱫᱤ ᱵᱚᱱ ᱪᱟᱞᱟᱜ ᱠᱟᱱᱟ, ᱵᱮᱢᱟᱨ ᱵᱟᱹᱲᱛᱤ ᱠᱟᱛᱮᱫ, ᱛᱚ ᱩᱱᱠᱩ ᱠᱚᱜᱮ ᱵᱟᱠᱚ ᱵᱮᱥ ᱫᱟᱲᱮᱭᱟᱜ ᱠᱟᱱᱟ᱾ ᱢᱮᱱᱠᱷᱟᱱ ᱟᱭᱢᱟ ᱜᱟᱱ ᱫᱚ, ᱟᱹᱰᱤ ᱜᱟᱱ ᱫᱚᱠᱚ ᱵᱮᱥᱚᱜ ᱠᱟᱱ ᱜᱮᱭᱟ᱾ ᱚᱠᱚᱭ ᱯᱩᱭᱞᱩ ᱫᱷᱟᱣ ᱦᱩᱭᱩᱜ ᱠᱟᱱᱟ, ᱦᱳᱭ, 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 ᱩᱱᱠᱩ ᱫᱚᱠᱚ ᱵᱮᱥᱚᱜ ᱠᱟᱱᱟ᱾ ᱟᱫᱚ ᱰᱟᱠᱛᱚᱨᱟᱜ ᱞᱟᱹᱭ ᱱᱚᱣᱟ ᱠᱟᱱᱟ, ᱰᱟᱠᱛᱚᱨᱟᱜ ᱞᱟᱹᱭ ᱪᱮᱫ ᱠᱟᱱᱟ, ᱚᱱᱟ ᱠᱟᱹᱴᱤᱡ ᱤᱧ ᱞᱟᱹᱭ ᱥᱚᱫᱚᱨ ᱟᱯᱮ ᱛᱟᱵᱚᱱᱟ᱾ ᱰᱟᱠᱛᱚᱨ ᱠᱚ ᱞᱟᱹᱭᱮᱜᱼᱟ, ᱟᱵᱚ ᱡᱟᱦᱟᱸᱭ ᱠᱚ ᱦᱟᱺᱰᱤ ᱯᱟᱹᱨᱣᱟᱹ ᱵᱟᱹᱲᱛᱤ ᱫᱷᱟᱨᱟ ᱠᱚ ᱧᱩᱭᱮᱜᱼᱟ, ᱚᱱᱟ ᱤᱫᱤ ᱠᱟᱛᱮᱫ ᱦᱚᱸ ᱚᱱᱟ ᱟᱠᱚᱣᱟᱜ ᱥᱮᱞ ᱠᱤᱪᱷᱩ ᱰᱮᱢᱮᱡᱚᱜᱼᱟ᱾ ᱥᱮᱞ ᱠᱚ ᱰᱮᱢᱮᱡᱚᱜ ᱠᱷᱟᱱ ᱫᱚ ᱟᱫᱚ ᱚᱱᱮ ᱚᱱᱠᱟ ᱠᱟᱹᱴᱤᱡ ᱢᱟᱱᱮ ᱯᱟᱜᱽᱞᱟ ᱯᱟᱜᱽᱞᱟ ᱞᱮᱠᱟ ᱮᱠᱴᱤᱵᱷᱤᱴᱤ ᱠᱚ ᱫᱮᱠᱷᱟᱣᱟ᱾ ᱚᱱᱟ ᱢᱤᱫᱴᱟᱝ ᱠᱟᱨᱚᱱ᱾ ᱚᱱᱟ ᱟᱨ ᱟᱵᱚ ᱥᱟᱱᱛᱟᱲ ᱠᱚᱴᱷᱮᱡ ᱫᱚ ᱚᱱᱟ ᱠᱷᱟᱹᱛᱤᱨ ᱜᱮ ᱡᱟᱹᱥᱛᱤ ᱫᱚ ᱦᱟᱸᱜ ᱦᱩᱭᱩᱜ ᱠᱟᱱᱟ᱾ ᱦᱳᱭ᱾ ᱟᱵᱚ ᱥᱟᱱᱛᱟᱲ ᱫᱚ ᱟᱹᱰᱤ ᱡᱳᱨ ᱠᱚ ᱧᱩ ᱤᱫᱤ ᱠᱟᱛᱮᱫ ᱜᱮ᱾ ᱟᱨ ᱮᱴᱟᱜ ᱠᱚ ᱫᱚ ᱚᱱᱟ ᱡᱟᱦᱟᱸ ᱫᱷᱚᱨᱚ ᱡᱮ ᱠᱷᱩᱵ ᱮᱢ ᱩᱭᱦᱟᱹᱨᱟ, ᱢᱤᱫᱴᱟᱝ ᱠᱷᱩᱵ ᱪᱤᱱᱛᱟᱹ ᱨᱮᱢ ᱛᱟᱦᱮᱱᱟ, ᱤᱧᱟᱹᱜ ᱯᱷᱮᱢᱮᱞᱤ ᱪᱤᱠᱟᱹᱧ ᱪᱚᱲᱟᱣᱟ, ᱤᱧ ᱨᱮᱱ ᱜᱤᱫᱽᱨᱟᱹ ᱯᱤᱫᱽᱨᱟᱹ ᱪᱤᱠᱟᱹᱛᱤᱧ ᱟᱹᱥᱩᱞ ᱠᱚᱣᱟ, ᱤᱧ ᱵᱟᱵᱟ ᱪᱤᱠᱟᱹᱛᱤᱧ ᱟᱹᱥᱩᱞᱮᱭᱟ, ᱨᱩᱣᱟᱹᱜ ᱠᱟᱱᱟᱭ, ᱵᱤᱞᱰᱤᱝ ᱚᱲᱟᱜ ᱪᱤᱠᱟᱹᱛᱤᱧ ᱵᱮᱱᱟᱣᱟ᱾ ᱠᱷᱩᱵ ᱡᱩᱫᱤ ᱵᱚᱱ ᱪᱤᱱᱛᱟᱹᱭᱟ ᱵᱤᱱ ᱧᱩ ᱠᱟᱛᱮᱫ, ᱠᱷᱩᱵ ᱪᱤᱱᱛᱟᱹ ᱛᱮᱦᱚᱸ ᱚᱱᱟ ᱥᱮᱞ ᱠᱚ ᱰᱮᱢᱮᱡᱚᱜ ᱜᱮᱭᱟ᱾ ᱚᱱᱮ ᱡᱮ ᱰᱤᱯᱨᱮᱥᱚᱱ ᱨᱮ ᱵᱟᱵᱚᱱ ᱞᱟᱹᱭᱟ, ᱰᱤᱯᱨᱮᱥᱚᱱ ᱨᱮ ᱪᱟᱞᱟᱣ ᱞᱮᱠᱷᱟᱱ ᱦᱚᱸ ᱢᱤᱢᱤᱫᱴᱟᱝ ᱠᱚ ᱯᱟᱜᱽᱞᱟᱜ ᱜᱮᱭᱟ᱾ ᱦᱳᱭ᱾ ᱟᱨ ᱡᱟᱹᱥᱛᱤ ᱫᱩᱞᱟᱹᱲᱤᱭᱟᱹ ᱠᱚ ᱯᱟᱜᱽᱞᱟᱜ ᱜᱮᱭᱟ ᱠᱚ ᱢᱤᱢᱤᱫᱴᱟᱝ᱾ ᱠᱟᱨᱚᱱ ᱫᱚ ᱦᱩᱭᱩᱜᱼᱟ, ᱩᱱᱠᱩ ᱫᱚᱠᱚ ᱩᱭᱦᱟᱹᱨᱟ ᱡᱟᱹᱥᱛᱤ᱾ ᱡᱟᱦᱟᱸᱭ ᱫᱷᱚᱨᱚ ᱡᱮ ᱫᱷᱳᱠᱟᱭ ᱮᱢᱟ ᱫᱮᱭᱟ, ᱤᱱᱟᱹ ᱛᱟᱭᱚᱢ ᱚᱱᱟᱜᱮ ᱩᱭᱦᱟᱹᱨᱟᱭ ᱫᱤᱱ ᱥᱟᱨᱟ, ᱪᱮᱫᱟᱜ ᱮ ᱵᱟᱹᱜᱤᱭᱟᱫᱤᱧᱟ, ᱪᱮᱫᱟᱜ ᱤᱧ ᱢᱮ ᱱᱚᱝᱠᱟᱧ ᱥᱚᱝᱥᱟᱨ ᱠᱮᱭᱟ, ᱱᱷᱟᱝᱠᱟ ᱠᱮᱭᱟᱞᱤᱧ, ᱦᱟᱝᱠᱟ ᱞᱤᱧ, ᱚᱱᱟ ᱩᱭᱦᱟᱹᱨ ᱩᱭᱦᱟᱹᱨ ᱛᱮ ᱩᱱᱤ ᱫᱚᱭ ᱯᱟᱜᱽᱞᱟᱜᱼᱟᱭ᱾ ᱚᱱᱟ ᱦᱚᱸ ᱢᱟᱭᱤᱱᱰ ᱥᱤᱪᱩᱭᱮᱥᱚᱱ ᱴᱷᱤᱠ ᱵᱟᱝ ᱛᱟᱦᱮᱱᱟ, ᱚᱱᱟ ᱠᱷᱟᱹᱛᱤᱨ ᱦᱚᱸᱠᱚ ᱯᱟᱜᱽᱞᱟᱜᱼᱟ᱾ ᱴᱟᱴᱠᱟ ᱜᱮ ᱵᱟᱢ ᱵᱷᱟᱹᱵᱤ ᱠᱟᱜᱼᱟ ᱟᱢ ᱵᱟᱵᱟᱭ ᱜᱩᱡᱩᱜᱼᱟᱭ᱾ ᱚᱱᱟ ᱠᱮᱥ ᱨᱮᱦᱚᱸ ᱴᱟᱴᱠᱟ ᱜᱮ ᱱᱚᱝᱠᱟᱱ ᱮᱴᱠᱮᱴᱚᱬᱮ ᱦᱩᱭᱩᱜᱼᱟ, ᱵᱚᱦᱚᱜ ᱪᱮᱛᱟᱱ ᱨᱮ ᱱᱩᱱᱟᱹᱜ ᱯᱨᱮᱥᱚᱨ ᱯᱟᱲᱟᱜᱼᱟ, ᱚᱱᱟᱛᱮ ᱤᱫᱤ ᱠᱟᱛᱮᱫ ᱦᱚᱸᱠᱚ ᱯᱟᱜᱽᱞᱟᱜ ᱜᱮᱭᱟ᱾ ᱛᱚ ᱯᱟᱜᱽᱞᱟ ᱨᱮᱱᱟᱜ ᱫᱚ ᱟᱭᱢᱟ ᱜᱟᱱ ᱠᱟᱨᱚᱱ ᱢᱮᱱᱟᱜᱼᱟ᱾ ᱥᱟᱱᱛᱟᱲ ᱫᱚ ᱡᱟᱹᱥᱛᱤ ᱫᱚ ᱧᱩ ᱤᱫᱤ ᱠᱟᱛᱮᱫ ᱠᱚ ᱯᱟᱜᱽᱞᱟᱜ ᱠᱟᱱᱟ᱾ ᱟᱫᱚ ᱠᱟᱛᱷᱟ ᱫᱚ ᱦᱩᱭᱩᱜ ᱠᱟᱱᱟ, ᱡᱚᱠᱷᱚᱱ ᱵᱚᱱ ᱯᱟᱜᱽᱞᱟᱜ ᱠᱟᱱᱟ ᱟᱨ ᱵᱟᱝ ᱢᱮᱱᱴᱟᱞ ᱠᱚᱱᱰᱤᱥᱚᱱ ᱡᱩᱫᱤ ᱴᱷᱤᱠ ᱵᱟᱝ ᱛᱟᱦᱮᱱ ᱠᱟᱱᱟ, ᱟᱫᱚ ᱟᱵᱚ ᱫᱚ ᱪᱮᱫ ᱵᱚᱱ ᱞᱟᱹᱭᱮᱜᱼᱟ? ᱟᱫᱚ ᱟᱵᱚ ᱫᱚᱵᱚᱱ ᱞᱟᱹᱭᱮᱜᱼᱟ, ᱚᱠᱚᱭ ᱛᱟᱨ ᱠᱚ ᱪᱟᱲᱚᱱ ᱠᱟᱣᱫᱤᱧᱟ, ᱵᱟᱹᱭᱨᱤ ᱠᱚ ᱵᱷᱮᱡᱟ ᱠᱟᱣᱫᱤᱧᱟ, ᱵᱟᱹᱭᱨᱤ ᱠᱚ ᱵᱷᱮᱡᱟ ᱠᱟᱣᱫᱤᱧᱟ, ᱚᱱᱟ ᱠᱷᱟᱹᱛᱤᱨ ᱤᱧᱟᱹᱜ ᱱᱚᱣᱟ ᱚᱵᱚᱥᱛᱷᱟ ᱦᱩᱭᱩᱜ ᱠᱟᱱᱟ᱾ ᱢᱮᱱᱠᱷᱟᱱ ᱟᱵᱚ ᱫᱚ ᱦᱟᱸᱜ ᱰᱟᱠᱛᱚᱨ ᱠᱷᱟᱱᱟ ᱫᱚ ᱟᱹᱣᱨᱤ ᱵᱚᱱ ᱪᱟᱞᱟᱜᱼᱟ, ᱴᱨᱤᱴᱢᱮᱱᱴ ᱫᱚ, ᱴᱮᱥᱴ ᱫᱚ ᱦᱟᱸᱜ ᱟᱹᱣᱨᱤ ᱵᱚᱱ ᱴᱮᱥᱴᱟ᱾ ᱪᱮᱫ ᱪᱤᱠᱟᱹ ᱠᱟᱱᱟ? ᱟᱵᱚ ᱟᱵᱚ ᱛᱮᱜᱮ ᱩᱭᱦᱟᱹᱨ ᱠᱟᱛᱮᱫ ᱜᱮᱵᱚᱱ ᱩᱭᱦᱟᱹᱨ ᱛᱤᱭᱳᱜ ᱠᱮᱜᱼᱟ᱾ ᱡᱩᱫᱤ ᱟᱵᱚ ᱩᱭᱦᱟᱹᱨᱟᱜ ᱡᱩᱫᱤ ᱩᱱᱟᱹᱜ ᱜᱮ ᱥᱟᱹᱨᱤᱭᱟ, ᱛᱚᱵᱮ ᱢᱟ ᱡᱷᱚᱛᱚᱱᱟᱜ ᱟᱵᱚ ᱜᱮᱵᱚᱱ ᱪᱤᱠᱟᱹ ᱠᱮᱭᱟ᱾ ᱟᱵᱚ ᱜᱮᱵᱚᱱ ᱪᱤᱠᱟᱹ ᱠᱮᱭᱟ᱾ ᱪᱮᱫ ᱠᱷᱟᱹᱛᱤᱨ ᱮᱴᱟᱜ ᱠᱮᱥ ᱠᱚᱨᱮ ᱫᱚ ᱱᱚᱣᱟ ᱜᱤᱫᱽᱨᱟᱹ ᱠᱚ ᱦᱩᱭᱩᱜ ᱡᱚᱠᱷᱟᱜ, ᱰᱮᱞᱤᱵᱷᱟᱨᱤ ᱠᱚ ᱛᱟᱦᱮᱱ ᱠᱟᱱᱟ ᱠᱚ ᱡᱚᱠᱷᱚᱱ, ᱵᱟᱹᱦᱩ ᱠᱩᱲᱤ ᱠᱚ, ᱩᱱ ᱡᱚᱠᱷᱟᱜ ᱪᱮᱫᱟᱜ ᱰᱟᱠᱛᱚᱨ ᱠᱷᱟᱱᱟ ᱵᱚᱱ ᱤᱫᱤᱭᱮᱫ ᱠᱚᱣᱟ? ᱟᱵᱚ ᱜᱮ ᱡᱩᱫᱤ ᱡᱷᱚᱛᱚᱱᱟᱜ ᱵᱚᱱ ᱪᱤᱠᱟᱹ ᱠᱚᱣᱟ, ᱱᱮᱛᱟᱨᱟᱜ ᱠᱟᱛᱷᱟᱧ ᱞᱟᱹᱭᱮᱜᱼᱟ᱾ ᱫᱚ ᱪᱮᱫ ᱠᱷᱟᱹᱛᱤᱨ ᱤᱧ ᱫᱚ ᱡᱟᱹᱥᱛᱤ ᱰᱟᱠᱛᱚᱨ ᱠᱷᱟᱱᱟᱧ ᱥᱟᱯᱳᱨᱴᱮᱜᱼᱟ? ᱠᱟᱨᱚᱱ ᱫᱚ ᱦᱩᱭᱩᱜ ᱠᱟᱱᱟ, ᱰᱟᱠᱛᱚᱨ ᱠᱷᱟᱱᱟ ᱴᱷᱮᱡ ᱠᱷᱚᱡ ᱡᱟᱦᱟᱸ ᱨᱮᱡᱟᱞᱴ ᱤᱧ ᱧᱟᱢ ᱠᱟᱜᱼᱟ, ᱚᱡᱷᱟ ᱴᱷᱮᱡ ᱠᱷᱚᱡ ᱚᱱᱟ ᱨᱮᱡᱟᱞᱴ ᱵᱟᱹᱧ ᱧᱟᱢ ᱠᱟᱜᱼᱟ᱾ ᱢᱮᱱᱠᱷᱟᱱ ᱟᱵᱚ ᱫᱚ ᱱᱤᱛᱟᱜ ᱥᱳᱥᱟᱭᱴᱤ ᱨᱮ ᱚᱡᱷᱟ ᱦᱚᱸ ᱟᱹᱰᱤ ᱜᱟᱱ ᱦᱚᱲ ᱵᱚᱱ ᱯᱟᱹᱛᱭᱟᱹᱣ ᱟᱠᱚ ᱠᱟᱱᱟ᱾ ᱤᱧᱟᱹᱜ ᱠᱟᱹᱦᱱᱤ, ᱤᱧᱟᱹᱜ ᱯᱷᱮᱢᱮᱞᱤ ᱨᱮᱱᱟᱜ ᱠᱚᱱᱰᱤᱥᱚᱱ ᱤᱧ ᱞᱟᱹᱭ ᱟᱯᱮ ᱠᱟᱱᱟ ᱯᱷᱟᱥᱴ ᱠᱷᱚᱡ ᱞᱟᱥᱴ, ᱤᱱᱟᱹ ᱠᱷᱚᱡ ᱠᱤᱪᱷᱩ ᱜᱟᱱ ᱦᱟᱸᱜ ᱯᱮ ᱴᱷᱤᱠᱟᱹ ᱫᱟᱲᱮᱭᱟᱜᱼᱟ ᱪᱮᱫᱟᱜ ᱤᱧ ᱰᱟᱠᱛᱚᱨ ᱡᱟᱹᱥᱛᱤᱧ ᱯᱟᱹᱛᱭᱟᱹᱣ ᱠᱚᱣᱟ, ᱚᱡᱷᱟ ᱛᱟᱭᱚᱢ ᱛᱤᱧ ᱯᱟᱹᱛᱭᱟᱹᱣ ᱠᱚᱣᱟ᱾ ᱢᱟᱱᱮ ᱤᱧ ᱫᱚ ᱯᱟᱹᱛᱭᱟᱹᱣ ᱫᱚ ᱡᱷᱚᱛᱚ ᱜᱤᱧ ᱯᱟᱹᱛᱭᱟᱹᱣ ᱠᱚᱣᱟ᱾ ᱯᱩᱭᱞᱩ ᱫᱚ ᱤᱧᱟᱹᱜ ᱯᱨᱤᱱᱥᱤᱯᱚᱞ ᱫᱚ ᱦᱩᱭᱩᱜ ᱠᱟᱱᱟ, ᱢᱟᱲᱟᱝ ᱰᱟᱠᱛᱚᱨ ᱴᱷᱮᱱᱤᱧ ᱪᱟᱞᱟᱜᱼᱟ, ᱡᱩᱫᱤ ᱵᱟᱹᱧ ᱵᱮᱥ ᱞᱮᱱᱟ ᱛᱟᱨᱯᱚᱨᱮ ᱚᱡᱷᱟ ᱴᱷᱮᱱᱤᱧ ᱪᱟᱞᱟᱜᱼᱟ᱾ ᱪᱮᱫᱟᱜ ᱥᱮ ᱚᱡᱷᱟ ᱢᱟ ᱦᱟᱸᱜ, ᱩᱱᱠᱩ ᱢᱟ ᱪᱚᱴ ᱪᱟᱸᱫᱚ ᱥᱚᱢᱟᱱ, ᱩᱱᱠᱩ ᱢᱟ ᱦᱟᱸᱜ ᱢᱟᱱᱛᱟᱨ ᱠᱚᱛᱮ ᱠᱚ ᱵᱮᱥ ᱠᱚᱣᱟ᱾ ᱛᱚᱵᱮ ᱫᱚ ᱢᱩᱪᱟᱹᱫ ᱢᱩᱦᱩᱨᱛᱚ ᱨᱮᱦᱚᱸ ᱩᱱᱠᱩ ᱴᱷᱮᱡ ᱫᱚ ᱵᱮᱥᱚᱜ ᱜᱮᱭᱟᱭ᱾ ᱟᱨ ᱰᱟᱠᱛᱚᱨ ᱠᱷᱟᱱᱟ ᱫᱚ ᱢᱩᱪᱟᱹᱫ ᱥᱴᱮᱡᱽ ᱨᱮ ᱡᱩᱫᱤᱢ ᱪᱟᱞᱟᱜᱼᱟ, ᱵᱟᱠᱚ ᱵᱮᱥ ᱢᱮᱭᱟ, ᱩᱱᱠᱩ ᱠᱚ ᱢᱟᱱᱟᱭᱟ᱾ ᱛᱚ ᱠᱟᱨᱚᱱ ᱫᱚ ᱦᱩᱭᱩᱜ ᱠᱟᱱᱟ, ᱛᱚ ᱯᱩᱭᱞᱩ ᱨᱩᱣᱟᱹ ᱥᱮᱱ ᱠᱷᱚᱱᱤᱧ ᱪᱟᱞᱟᱜ ᱠᱟᱱᱟ᱾ ᱤᱧ ᱟᱭᱳ ᱟᱹᱰᱤ ᱥᱮᱫᱟᱭ ᱨᱮ, ᱢᱟᱱᱮ ᱟᱞᱮ ᱜᱤᱫᱽᱨᱟᱹ ᱞᱮ ᱛᱟᱦᱮᱸ ᱠᱟᱱᱟ, ᱩᱱ ᱡᱚᱠᱷᱟᱡ ᱨᱩᱣᱟᱹ ᱞᱮᱱᱟᱭ᱾ ᱱᱚᱝᱠᱟᱱ ᱨᱩᱣᱟᱹ, ᱢᱟᱱᱮ ᱡᱟᱸᱜᱟ ᱨᱮ ᱢᱤᱫᱴᱮᱱ ᱡᱟᱹᱱᱩᱢ ᱵᱚᱞᱚ ᱟᱫᱮᱭᱟ, ᱚᱱᱟ ᱯᱷᱩᱞᱟᱹᱣᱮᱱ ᱛᱟᱭᱟ, ᱥᱮᱭᱟᱭᱮᱱ ᱛᱟᱭᱟ᱾ ᱥᱮᱭᱟᱭᱮᱱ ᱠᱷᱟᱱ ᱪᱮᱫ ᱪᱤᱠᱟᱹᱭᱮᱱᱟ? ᱟᱫᱚ ᱵᱟᱭ ᱛᱟᱲᱟᱢ ᱫᱟᱲᱮᱭᱟᱜᱼᱟᱭ᱾ ᱵᱟᱭ ᱛᱟᱲᱟᱢ ᱫᱟᱲᱮᱭᱟᱜ ᱠᱷᱟᱱ ᱚᱱᱟ ᱞᱟᱥᱴ ᱨᱮ ᱡᱤᱠᱤᱭᱮᱱᱟᱭ᱾ ᱢᱟᱱᱮ ᱚᱡᱷᱟ ᱠᱚᱠᱚ ᱦᱚᱦᱚᱣᱟᱫ ᱠᱚᱣᱟ, ᱚᱝ ᱵᱟᱲᱟ ᱠᱮᱫᱮᱭᱟ ᱠᱚ, ᱵᱟᱝ ᱯᱷᱟᱨᱪᱟ ᱞᱮᱱᱟ, ᱪᱮᱫ ᱦᱚᱸ ᱨᱮᱡᱟᱞᱴ ᱵᱟᱭ ᱧᱟᱢ ᱞᱮᱱᱟ᱾ ᱛᱟᱨᱯᱚᱨᱮ ᱢᱩᱪᱟᱹᱫ ᱨᱮ ᱢᱤᱫᱴᱟᱝ ᱰᱟᱠᱛᱚᱨ ᱦᱮᱡ ᱠᱟᱛᱮ ᱚᱱᱟᱭ ᱚᱯᱟᱨᱮᱥᱚᱱ ᱠᱮᱫᱮᱭᱟ᱾ ᱚᱯᱟᱨᱮᱥᱚᱱ ᱠᱟᱛᱮ ᱚᱱᱟ ᱡᱟᱦᱟᱸ ᱛᱤᱱᱟᱹᱜ ᱥᱮᱭᱟ ᱛᱟᱦᱮᱸ ᱠᱟᱱᱟ ᱚᱱᱟᱭ ᱚᱰᱚᱠ ᱠᱮᱜᱼᱟᱭ᱾ ᱚᱰᱚᱠ ᱯᱚᱨᱮ ᱤᱱᱟᱹ ᱯᱚᱨᱮ ᱨᱟᱱ ᱠᱚᱭ ᱞᱟᱜᱟᱣ ᱟᱫᱮᱭᱟ᱾ ᱤᱱᱟᱹ ᱯᱚᱨᱮ ᱢᱤᱫ ᱵᱟᱨ ᱪᱟᱸᱫᱚ ᱡᱤᱠᱤ ᱵᱟᱲᱟ ᱠᱟᱛᱮᱫ ᱢᱤᱫᱴᱟᱝ ᱡᱟᱸᱜᱟ ᱛᱮ ᱛᱟᱲᱟᱢ ᱠᱟᱛᱮᱫ ᱤᱱᱟᱹ ᱯᱚᱨᱮ ᱯᱷᱟᱭᱱᱟᱞᱤ ᱵᱮᱥ ᱨᱩᱣᱟᱹᱲ ᱮᱱᱟᱭ ᱤᱧ ᱟᱭᱳ᱾ ᱟᱨ ᱱᱤᱛ ᱦᱚᱸ ᱤᱧ ᱟᱭᱳ ᱯᱩᱨᱟᱹᱭ ᱯᱷᱟᱭᱤᱱ ᱜᱮᱭᱟᱭ, ᱯᱩᱨᱟᱹᱭ ᱵᱮᱥ ᱜᱮᱭᱟᱭ᱾ ᱤᱱᱟᱹ ᱯᱚᱨᱮ ᱚᱱᱟ ᱦᱩᱭᱱᱟ ᱯᱩᱭᱞᱩ ᱟᱞᱮ ᱯᱷᱮᱢᱮᱞᱤ ᱨᱮ ᱨᱩᱣᱟᱹ ᱤᱧ ᱟᱭᱳ ᱠᱷᱩᱵ ᱢᱟᱨᱟᱝ ᱢᱤᱫ ᱵᱟᱨ ᱪᱟᱸᱫᱚ ᱚᱱᱠᱟ ᱯᱩᱨᱟᱹ ᱵᱮᱰ ᱨᱮ ᱜᱤᱛᱤᱡ ᱨᱮ ᱛᱟᱦᱮᱸ ᱠᱟᱱᱟᱭ᱾ ᱛᱚ ᱟᱞᱮ ᱠᱚᱣᱟᱜ ᱚᱵᱚᱥᱛᱷᱟ ᱟᱹᱰᱤ ᱠᱷᱟᱨᱟᱯ ᱛᱟᱦᱮᱸ ᱠᱟᱱᱟ ᱩᱱ ᱡᱚᱠᱷᱟᱜ᱾ ᱠᱷᱟᱨᱟᱯ ᱫᱚ ᱱᱚᱣᱟ ᱠᱷᱟᱹᱛᱤᱨ ᱛᱟᱦᱮᱸ ᱠᱟᱱᱟ, ᱟᱫᱚ ᱦᱟᱸᱜ ᱟᱞᱮ ᱢᱟ ᱮᱠᱮᱱ ᱵᱚᱭᱦᱟ, ᱯᱩᱱ ᱵᱚᱭᱦᱟ, ᱤᱧ ᱵᱟᱵᱟ, ᱤᱧ ᱟᱭᱳ, ᱛᱩᱨᱩᱭ ᱦᱚᱲ ᱟᱞᱮ᱾ ᱢᱟᱱᱮ ᱠᱩᱲᱤ ᱜᱤᱫᱽᱨᱟᱹ ᱠᱚᱦᱚᱸ ᱵᱟᱹᱱᱩᱜ ᱠᱚᱣᱟ, ᱫᱟᱠᱟ ᱩᱛᱩ ᱪᱚᱸᱫᱟ ᱟᱹᱰᱤ ᱦᱟᱨᱠᱮᱛ, ᱤᱧ ᱟᱭᱳ ᱥᱩᱢᱩᱝ ᱜᱮ ᱦᱟᱸᱜ ᱠᱩᱲᱤ ᱞᱟᱹᱭ ᱞᱮᱠᱷᱟᱱ ᱢᱟ᱾ ᱟᱫᱚ ᱩᱱᱤ ᱡᱚᱠᱷᱚᱱ ᱵᱮᱰ ᱨᱮ ᱛᱟᱦᱮᱱᱟᱭ, ᱟᱫᱚ ᱟᱞᱮ ᱠᱚᱣᱟᱜ ᱚᱵᱚᱥᱛᱷᱟ ᱟᱹᱰᱤ ᱠᱷᱟᱨᱟᱯ ᱮᱱᱟ, ᱦᱟᱱᱛᱮ ᱱᱟᱛᱮ᱾ ᱟᱫᱚ ᱤᱧ ᱫᱟᱫᱟ ᱛᱟᱠᱚ ᱠᱚ ᱜᱩᱛᱤ ᱠᱚᱠᱚ ᱪᱟᱞᱟᱣᱮᱱᱟ, ᱢᱟᱱᱮ ᱜᱩᱛᱤᱭᱮᱱᱟ ᱠᱚ᱾ ᱛᱚ ᱤᱧ ᱮᱠᱞᱟᱧ ᱛᱟᱦᱮᱸ ᱠᱟᱱᱟ, ᱤᱱᱟᱹ ᱟᱹᱛᱩ ᱥᱠᱩᱞ ᱠᱚᱨᱮᱧ ᱚᱞ ᱵᱟᱲᱟᱜ ᱛᱟᱦᱮᱸᱜᱼᱟ᱾ ᱟᱨ ᱤᱧ ᱫᱟᱫᱟ, ᱤᱧ ᱠᱷᱚᱡ ᱢᱟᱨᱟᱝ ᱠᱤᱱ, ᱩᱱᱠᱤᱱ ᱦᱚᱸ, ᱟᱞᱮ ᱩᱱᱠᱩ ᱛᱮᱜᱮᱞᱮ ᱚᱞ ᱵᱟᱲᱟᱭᱮᱱᱟᱞᱮ᱾ ᱢᱤᱫ ᱦᱚᱲ ᱫᱚᱭ ᱜᱩᱛᱤᱭᱮᱱ ᱛᱟᱞᱮᱭᱟ᱾ ᱱᱚᱜᱼᱚ ᱱᱚᱝᱠᱟ ᱥᱤᱪᱩᱭᱮᱥᱚᱱ, ᱟᱞᱮ ᱟᱹᱰᱤ ᱚᱵᱚᱥᱛᱟ ᱠᱷᱟᱨᱟᱯ᱾ ᱤᱱᱟᱹ ᱯᱚᱨᱮ ᱨᱩᱣᱟᱹ ᱥᱤᱪᱩᱭᱮᱥᱚᱱ ᱥᱮᱴᱮᱨᱱᱟ ᱤᱧ ᱵᱟᱵᱟ᱾ ᱤᱧ ᱵᱟᱵᱟ ᱨᱩᱣᱟᱹ ᱫᱚ ᱟᱹᱰᱤ ᱫᱤᱱ ᱛᱟᱭᱚᱢ, ᱟᱹᱰᱤ ᱫᱤᱱ ᱛᱟᱭᱚᱢ ᱟᱞᱮ ᱠᱚ ᱢᱟᱨᱟᱝ ᱠᱟᱛᱮᱫ, ᱤᱧ ᱦᱚᱸ ᱤᱱᱟᱹᱜ ᱛᱮ ᱜᱨᱮᱡᱩᱭᱮᱥᱚᱱ ᱤᱧ ᱠᱚᱢᱯᱞᱤᱴ ᱠᱟᱜᱼᱟ᱾ ᱱᱚᱜᱼᱚᱭ ᱦᱟᱸᱜ 2017 ᱨᱮᱱᱟᱜ ᱠᱟᱛᱷᱟ᱾ ᱤᱧ ᱵᱟᱵᱟ ᱡᱚᱠᱷᱚᱱᱮ ᱨᱩᱣᱟᱹᱭᱮᱱᱟᱭ, ᱟᱫᱚ ᱤᱧ ᱵᱟᱵᱟ ᱡᱚᱠᱷᱚᱱᱮ ᱨᱩᱣᱟᱹᱭᱮᱱᱟᱭ, ᱩᱱ ᱡᱚᱠᱷᱟᱜ ᱫᱚ ᱟᱞᱮᱭᱟᱜ ᱟᱭᱰᱤᱭᱟ ᱛᱮᱫᱚ ᱩᱱᱤ ᱫᱚ ᱵᱟᱭ ᱪᱟᱞᱟᱜ ᱠᱟᱱᱟᱭ᱾ ᱟᱞᱮ ᱠᱚ ᱡᱚᱠᱷᱚᱱ ᱞᱮ ᱢᱮᱛᱟᱭ ᱠᱟᱱᱟ ᱡᱮ ᱰᱟᱠᱛᱚᱨ ᱠᱷᱟᱱᱟ ᱵᱚᱱ ᱥᱮᱱᱚᱜᱼᱟ, ᱱᱚᱣᱟ ᱨᱩᱣᱟᱹ, ᱩᱱᱤ ᱨᱳᱦᱮᱫᱮᱫ ᱞᱮᱭᱟᱭ᱾ ᱟᱯᱮ ᱫᱚ ᱪᱮᱫ ᱯᱮ ᱵᱟᱲᱟᱭᱟ? ᱞᱟᱹᱭᱮᱫ ᱛᱟᱦᱮᱸᱫ ᱟᱯᱮ ᱯᱟᱨᱟ ᱵᱟᱵᱟ ᱚᱡᱷᱟ ᱜᱮ ᱛᱟᱦᱮᱸᱫ᱾ ᱦᱳᱭ, ᱩᱱᱤ ᱚᱡᱷᱟ ᱜᱮ ᱛᱟᱦᱮᱸᱜ ᱟᱭ, ᱤᱧ ᱵᱟᱵᱟ ᱫᱚᱭ ᱚᱡᱷᱟ ᱜᱮ ᱛᱟᱦᱮᱸᱜ ᱟᱭ᱾ ᱚᱱᱟ ᱠᱷᱟᱹᱛᱤᱨ ᱩᱱᱤ ᱫᱚ ᱟᱡᱟᱜ ᱵᱟᱲᱟᱭ ᱨᱮ ᱡᱟᱦᱟᱸᱭ ᱠᱚ ᱢᱟᱨᱟᱝ ᱢᱟᱨᱟᱝ ᱚᱡᱷᱟ, ᱩᱱᱠᱩ ᱴᱷᱮᱱ ᱤᱧ ᱤᱫᱤᱧ ᱯᱮ ᱢᱮᱱᱫᱚ ᱤᱧᱮ ᱤᱫᱤ ᱦᱚᱪᱚ ᱠᱟᱹᱫᱤᱧᱟ᱾ ᱟᱪᱪᱷᱟ᱾ ᱟᱡᱟᱜ ᱟᱭᱰᱤᱭᱟ ᱛᱮᱜᱮ ᱡᱮ ᱚᱸᱰᱮ ᱪᱚᱞᱚ, ᱚᱸᱰᱮ ᱤᱫᱤ ᱛᱮ ᱵᱟᱫᱽᱫᱷᱚ ᱟᱢ, ᱤᱧ ᱰᱟᱠᱛᱚᱨ ᱠᱷᱟᱱᱟ ᱫᱚ ᱵᱟᱹᱧ ᱪᱟᱞᱟᱜᱼᱟ᱾ ᱰᱟᱠᱛᱚᱨ ᱠᱷᱟᱱᱟ ᱠᱟᱛᱷᱟ ᱡᱚᱠᱷᱚᱱ ᱞᱮ ᱢᱮᱛᱟᱭ ᱠᱟᱱᱟ, ᱟᱬᱜᱚᱱ ᱠᱟᱱᱟᱭ ᱜᱟᱹᱰᱤ ᱠᱷᱚᱱ, ᱰᱟᱠᱛᱚᱨ ᱠᱷᱟᱱᱟ ᱯᱮ ᱤᱫᱤᱧ ᱠᱷᱟᱱ ᱫᱚ ᱵᱟᱹᱧ ᱥᱮᱱᱚᱜᱼᱟ᱾ ᱟᱪᱪᱷᱟ᱾ ᱩᱱᱤ ᱚᱡᱷᱟ ᱴᱷᱮᱡ ᱯᱮ ᱤᱫᱤᱧ ᱠᱷᱟᱱ ᱫᱚ ᱪᱟᱞᱟᱜ ᱟᱹᱧ᱾ ᱴᱷᱤᱠ ᱜᱮᱭᱟ, ᱛᱚᱵᱮ ᱪᱟᱞᱟᱣ ᱮᱱᱟᱞᱮ᱾ ᱵᱟᱨᱭᱟ ᱯᱮᱭᱟ ᱚᱡᱷᱟ ᱴᱷᱮᱱᱮ ᱤᱫᱤ ᱞᱤᱫᱤᱧᱟ, ᱚᱸᱰᱮᱱᱟᱜ ᱨᱟᱱᱤᱧ ᱡᱚᱢ ᱦᱚᱪᱚ ᱞᱮᱫᱮᱭᱟ᱾ ᱟᱡᱟᱜ ᱟᱭᱰᱤᱭᱟ ᱛᱮ, ᱟᱞᱮᱭᱟᱜ ᱟᱭᱰᱤᱭᱟ ᱛᱮᱫᱚ ᱵᱟᱝᱟ᱾ ᱰᱟᱠᱛᱚᱨ ᱠᱷᱟᱱᱟ ᱤᱫᱤ ᱞᱮᱠᱷᱟᱱ ᱢᱟ ᱩᱱᱤ ᱢᱟᱭ ᱟᱬᱜᱚᱱ ᱠᱟᱱᱟᱭ᱾ ᱟᱫᱚ ᱞᱟᱥᱴ ᱨᱮ ᱵᱟᱭ ᱠᱟᱹᱢᱤ ᱞᱮᱜᱼᱟ, ᱚᱡᱷᱟᱜ ᱨᱟᱱ ᱵᱟᱭ ᱠᱟᱹᱢᱤ ᱞᱮᱜᱼᱟ᱾ ᱢᱩᱪᱟᱹᱫ ᱨᱮ ᱵᱚᱸᱜᱟ ᱛᱟᱞᱟᱭᱮᱱᱟᱭ 2017 ᱨᱮ᱾ ᱛᱚ ᱚᱸᱰᱮ ᱠᱷᱚᱡ ᱚᱡᱷᱟᱜ ᱨᱟᱱ ᱫᱚ ᱯᱷᱮᱞ ᱮᱱᱟ᱾ ᱚᱡᱷᱟᱜ ᱨᱟᱱ ᱯᱷᱮᱞ ᱮᱱᱟ᱾ ᱤᱧ ᱵᱟᱵᱟ ᱫᱚ ᱤᱧ ᱟᱭᱳ ᱫᱚ ᱰᱟᱠᱛᱚᱨ ᱴᱷᱮᱱ ᱤᱫᱤ ᱠᱟᱛᱮᱫ ᱜᱮ ᱵᱮᱥ ᱞᱮᱫᱮᱭᱟᱭ᱾ ᱚᱸᱰᱮ ᱰᱟᱠᱛᱚᱨᱟᱜ ᱨᱟᱱᱮ ᱯᱟᱥ ᱞᱮᱜᱼᱟᱭ, ᱚᱡᱷᱟᱜ ᱨᱟᱱ ᱯᱷᱮᱞ ᱞᱮᱱᱟ᱾ ᱱᱚᱸᱰᱮ ᱦᱚᱸ ᱚᱡᱷᱟᱜ ᱨᱟᱱ ᱯᱷᱮᱞ ᱮᱱᱟ, ᱢᱮᱱᱠᱷᱟᱱ ᱤᱧ ᱵᱟᱵᱟ ᱫᱚ ᱰᱟᱠᱛᱚᱨ ᱠᱷᱟᱱᱟ ᱜᱮ ᱵᱟᱭ ᱞᱮᱵᱮᱫ ᱞᱮᱜᱼᱟ᱾ ᱦᱩᱭ ᱫᱟᱲᱮᱭᱟᱜᱼᱟᱭ ᱵᱟᱧᱪᱟᱣ ᱠᱚᱜᱼᱟᱭ᱾ ᱤᱧ ᱵᱟᱵᱟ ᱡᱮᱦᱮᱛᱩ ᱢᱤᱫᱴᱟᱝ ᱜᱟᱨᱰᱤᱭᱟᱱ ᱠᱟᱱᱟᱭ, ᱩᱱᱤᱭᱟᱜ ᱠᱟᱛᱷᱟ ᱵᱟᱢ ᱟᱸᱡᱚᱢ ᱛᱮ ᱵᱟᱝ ᱜᱟᱱᱚᱜᱼᱟ᱾ ᱩᱱᱤ ᱢᱟ ᱵᱟᱭ ᱪᱟᱞᱟᱜᱼᱟ ᱰᱟᱠᱛᱚᱨ ᱠᱷᱟᱱᱟᱢ ᱪᱤᱠᱟᱹᱭᱮᱭᱟ? ᱟᱪᱪᱷᱟ᱾ ᱟᱨ ᱨᱩᱣᱟᱹ ᱚᱠᱛᱚ ᱫᱚ ᱟᱹᱰᱤ ᱡᱳᱨ ᱠᱚ ᱨᱟᱹᱜᱤᱜᱼᱟ᱾ ᱦᱳᱭ, ᱟᱹᱰᱤ ᱡᱳᱨ ᱠᱚ ᱨᱟᱹᱜᱤᱜᱼᱟ᱾ ᱤᱧ ᱵᱟᱵᱟ ᱦᱚᱸ ᱟᱹᱰᱤ ᱡᱳᱨᱮ ᱨᱟᱹᱜᱤᱜ ᱛᱟᱦᱮᱸᱫ᱾ ᱛᱚ ᱚᱱᱟ ᱦᱩᱭᱱᱟ ᱤᱧ ᱵᱟᱵᱟᱣᱟᱜ ᱜᱷᱚᱴᱚᱱᱟ᱾ ᱢᱩᱪᱟᱹᱫ ᱨᱮ ᱤᱧ ᱵᱟᱵᱟᱭ ᱵᱟᱹᱜᱤ ᱦᱚᱴᱚᱣᱟᱫ ᱞᱮᱭᱟᱭ ᱚᱡᱷᱟ ᱪᱮᱛᱟᱱ ᱨᱮ ᱯᱟᱹᱛᱭᱟᱹᱣ ᱠᱟᱛᱮ᱾ ᱟᱪᱪᱷᱟ, ᱤᱱᱟᱹ ᱯᱚᱨᱮᱭᱟᱜ ᱨᱩᱣᱟᱹᱧ ᱞᱟᱹᱭᱟ᱾ ᱤᱱᱟᱹ ᱯᱚᱨᱮᱭᱟᱜ ᱨᱩᱣᱟᱹ ᱫᱚ ᱤᱧᱟᱹᱜ ᱞᱟᱭᱤᱯᱷ ᱨᱮᱫᱚ ᱵᱤᱴᱤ ᱟᱭᱳ᱾ ᱵᱤᱴᱤ ᱟᱭᱳ ᱡᱚᱠᱷᱚᱱᱤᱧ ᱟᱹᱜᱩ ᱠᱮᱫᱮᱭᱟ ᱱᱟᱣᱟ ᱱᱟᱣᱟ, ᱱᱟᱣᱟ ᱱᱟᱣᱟ ᱡᱚᱠᱷᱚᱱᱤᱧ ᱟᱹᱜᱩ ᱠᱮᱫᱮᱭᱟ, ᱴᱟᱴᱠᱟ ᱜᱮ ᱱᱚᱝᱠᱟᱭ ᱨᱩᱣᱟᱹᱭᱮᱱᱟᱭ ᱢᱤᱫ ᱫᱤᱱ᱾ ᱩᱱ ᱡᱚᱠᱷᱚᱱ ᱫᱚ ᱠᱟᱨ ᱫᱚ ᱵᱟᱹᱞᱤᱧ ᱠᱤᱨᱤᱧ ᱞᱮᱜᱼᱟ, ᱵᱟᱭᱤᱠ ᱛᱟᱦᱮᱸ ᱠᱟᱱᱟ᱾ ᱢᱟᱱᱮ ᱱᱚᱝᱠᱟᱭ ᱨᱩᱣᱟᱹᱭᱮᱱᱟ, ᱥᱟᱦᱮᱫ ᱵᱟᱭ ᱠᱩᱲᱟᱹᱣ ᱞᱮᱜᱼᱟ᱾ ᱤᱧᱤᱧ ᱵᱷᱟᱹᱵᱤ ᱠᱮᱜᱼᱟ ᱪᱮᱫ ᱛᱟᱨᱮ ᱪᱤᱠᱟᱹᱭᱮᱱᱟᱭ, ᱢᱟᱱᱮ ᱪᱤᱞᱤ ᱵᱚᱸᱜᱟ ᱠᱚᱠᱚ ᱪᱟᱯᱟᱲ ᱠᱮᱫᱮᱭᱟ ᱯᱟᱞᱮ᱾ ᱟᱫᱚ ᱮᱱᱛᱮ ᱨᱮᱦᱚᱸ ᱢᱤᱫᱴᱮᱱ ᱥᱟᱦᱚᱥ ᱥᱟᱵ ᱠᱟᱛᱮᱫ ᱩᱱᱤ ᱢᱟᱱᱮ ᱞᱟᱛᱚᱣᱟᱜ ᱪᱟᱵᱟᱭᱮᱱᱟᱭ᱾ ᱛᱩᱞ ᱤᱫᱤ ᱠᱟᱛᱮᱫ ᱜᱟᱹᱰᱤ ᱨᱮ ᱫᱩᱲᱩᱵ ᱦᱩᱭᱱᱟ, ᱵᱟᱭᱤᱠ ᱨᱮ ᱫᱩᱲᱩᱵ ᱠᱟᱛᱮᱫ ᱟᱫᱚ ᱦᱚᱥᱯᱤᱴᱟᱞ ᱤᱫᱤ ᱦᱩᱭᱱᱟ᱾ ᱦᱚᱥᱯᱤᱴᱟᱞ ᱤᱫᱤ ᱛᱟᱭᱚᱢ ᱚᱸᱰᱮ ᱠᱚ ᱧᱮᱞ ᱠᱮᱜᱼᱟ ᱱᱚᱣᱟ ᱢᱟ ᱮᱥᱤᱰᱤᱴᱤ ᱠᱟᱱᱟ᱾ ᱤᱧᱡᱮᱠᱥᱚᱱ ᱠᱚ ᱮᱢᱟ ᱫᱮᱭᱟ, 2 ᱜᱷᱚᱱᱴᱟ ᱠᱷᱟᱱ ᱜᱮ ᱯᱷᱟᱨᱪᱟᱭᱮᱱᱟᱭ, ᱛᱟᱲᱟᱢ ᱵᱟᱲᱟ ᱠᱮᱜᱼᱟᱭ, ᱥᱮᱞᱟᱭᱤᱱ ᱠᱚᱠᱚ ᱮᱢᱟ ᱫᱮᱭᱟ᱾ 2 ᱜᱷᱚᱱᱴᱟ ᱠᱷᱟᱱ ᱜᱮ ᱯᱷᱟᱨᱪᱟᱭᱮᱱᱟᱭ, ᱛᱟᱲᱟᱢ ᱵᱟᱲᱟ ᱠᱮᱜᱼᱟᱭ᱾ ᱢᱟᱱᱮ ᱦᱟᱦᱟᱲᱟ ᱨᱮᱱᱟᱜ ᱠᱟᱛᱷᱟ, ᱮᱥᱤᱰᱤᱴᱤ ᱵᱮᱢᱟᱨ ᱠᱟᱱᱟ᱾ ᱟᱫᱚ ᱚᱲᱟᱜ ᱨᱮᱫᱚ ᱠᱚ ᱞᱟᱹᱭᱮᱜᱼᱟ, ᱵᱟᱝᱟ, ᱪᱤᱞᱤ ᱛᱟᱨᱮ ᱪᱟᱯᱟᱲ ᱠᱟᱫᱮᱭᱟᱭ, ᱪᱤᱞᱤ ᱵᱷᱩᱛ ᱤᱭᱟᱹ ᱠᱚ, ᱚᱝ ᱧᱚᱜ ᱜᱮᱭᱟ ᱵᱚᱱ᱾ ᱤᱧᱤᱧ ᱞᱟᱹᱭᱮᱜᱼᱟ, ᱦᱟᱯᱮ ᱚᱝ ᱫᱚ ᱛᱟᱭᱚᱢ ᱛᱮ, ᱢᱟᱲᱟᱝ ᱰᱟᱠᱛᱚᱨ ᱠᱷᱟᱱᱟ ᱵᱚᱱ ᱪᱟᱞᱟᱣ ᱞᱮᱱ ᱜᱮ᱾ ᱤᱱᱟᱹ ᱛᱟᱭᱚᱢ ᱯᱩᱨᱟᱹᱭ ᱯᱷᱟᱨᱪᱟᱭᱮᱱᱟᱭ᱾ ᱟᱫᱚ ᱚᱲᱟᱜ ᱦᱚᱲ ᱫᱚ ᱱᱚᱝᱠᱟ ᱠᱚ ᱞᱟᱹᱭ ᱦᱚᱪᱚᱭᱮᱫ ᱛᱟᱦᱮᱸᱜᱼᱟ, ᱡᱚᱠᱷᱚᱱ ᱩᱱᱤ ᱵᱟᱭ ᱥᱟᱦᱮᱫ ᱫᱟᱲᱮᱭᱟᱜ ᱠᱟᱱ ᱛᱟᱦᱮᱸᱜᱼᱟᱭ, ᱠᱷᱟᱹᱞᱤ ᱯᱮᱴᱮᱨ ᱵᱟᱲᱟᱜ ᱠᱟᱱᱟᱭ ᱵᱤᱧ ᱞᱮᱠᱟ, ᱠᱷᱩᱵ ᱢᱚᱴᱟ ᱢᱚᱴᱟᱭ ᱥᱟᱦᱮᱫᱮᱜᱼᱟ, ᱴᱟᱴᱠᱟ ᱜᱮ ᱥᱟᱦᱮᱫᱮᱜᱼᱟ᱾ ᱟᱫᱚ ᱠᱚ ᱞᱟᱹᱭᱮᱜᱼᱟ, ᱱᱚᱣᱟ ᱫᱚ ᱤᱭᱟᱹ ᱠᱟᱱᱟ, ᱵᱮᱢᱟᱨ ᱠᱟᱱᱟ ᱵᱟᱥᱮ? ᱵᱮᱢᱟᱨ ᱠᱟᱱᱟ, ᱢᱟᱱᱮ ᱪᱟᱯᱟᱲ ᱠᱟᱫᱮᱭᱟ ᱠᱚ ᱪᱤᱞᱤ ᱛᱟᱨ, ᱚᱱᱟ ᱚᱱᱠᱟ ᱠᱚ ᱞᱟᱹᱭ ᱦᱚᱪᱚᱭᱮᱜᱼᱟ᱾ ᱵᱮᱢᱟᱨ ᱢᱟᱱᱮ ᱫᱚ ᱦᱚᱲᱢᱚ ᱨᱮᱱᱟᱜ ᱵᱮᱢᱟᱨ ᱫᱚ ᱵᱟᱝᱟ, ᱱᱩᱭ ᱫᱚ ᱚᱱᱟ ᱵᱷᱩᱛ ᱠᱚ ᱰᱟᱹᱱ ᱠᱚ ᱪᱤᱞᱤ ᱛᱟᱨ ᱠᱚ ᱪᱟᱯᱟᱲ ᱠᱟᱫᱮᱭᱟ᱾ ᱟᱫᱚ ᱦᱩᱭ ᱫᱟᱲᱮᱭᱟᱜᱼᱟ ᱱᱩᱭ ᱪᱮᱫ ᱛᱟᱨ ᱚᱱᱟ ᱵᱚᱸᱜᱟ ᱜᱮᱠᱚ ᱜᱚᱦᱚᱲᱮ ᱠᱟᱱᱟ ᱯᱟᱞᱮ᱾ ᱚᱱᱠᱟ ᱟᱭᱢᱟ ᱜᱟᱱ ᱠᱟᱛᱷᱟ ᱠᱚ ᱞᱟᱹᱭ ᱵᱟᱲᱟ ᱠᱮᱜᱼᱟ᱾ ᱟᱫᱚ ᱚᱡᱷᱟ ᱠᱟᱛᱷᱟ ᱠᱚ ᱞᱟᱹᱭ ᱠᱮᱜᱼᱟ, ᱢᱮᱱᱠᱷᱟᱱ ᱚᱱᱟ ᱠᱚ ᱤᱧᱤᱧ ᱞᱟᱹᱭᱮᱜᱼᱟ, ᱯᱩᱨᱟᱹᱭ ᱠᱮᱴᱠᱮᱴᱮᱭᱮᱱᱟᱭ, ᱞᱟᱸᱰᱟ ᱞᱩᱸᱰᱩᱭ ᱠᱚᱭᱚᱜ ᱠᱮᱜᱼᱟ, ᱢᱟᱱᱮ ᱢᱮᱱᱴᱟᱞ ᱠᱚ ᱞᱮᱠᱟᱜᱮ᱾ ᱢᱟᱱᱮᱢ ᱵᱷᱟᱹᱵᱤᱭᱟ ᱪᱮᱫ ᱮ ᱪᱤᱠᱟᱹᱭᱮᱱᱟᱭ᱾ ᱟᱫᱚ ᱮᱥᱤᱰᱤᱴᱤ ᱵᱮᱢᱟᱨ ᱨᱮᱫᱚ ᱚᱱᱟ ᱠᱚ ᱞᱚᱠᱠᱷᱚᱱ ᱢᱮᱱᱟᱜᱼᱟ ᱢᱮᱱᱛᱮ ᱩᱱᱟᱹᱜ ᱫᱚ ᱦᱟᱸᱜ ᱤᱧ ᱦᱚᱸ ᱵᱟᱹᱧ ᱵᱟᱲᱟᱭ ᱛᱟᱦᱮᱸᱜᱼᱟ᱾ ᱟᱫᱚ ᱛᱟᱭᱚᱢ ᱵᱤᱫᱟᱹᱞ ᱵᱟᱲᱟᱭ ᱦᱩᱭᱱᱟ ᱡᱚᱠᱷᱚᱱ ᱦᱚᱥᱯᱤᱴᱟᱞ ᱪᱟᱞᱟᱣ ᱦᱩᱭᱱᱟ᱾ ᱛᱚ ᱡᱟᱦᱩ, ᱚᱸᱰᱮ ᱪᱟᱞᱟᱣ ᱠᱟᱛᱮ ᱯᱷᱟᱨᱪᱟᱭᱮᱱᱟ᱾ ᱯᱷᱟᱨᱪᱟ ᱯᱚᱨᱮ ᱱᱩᱭᱟᱜ ᱠᱚᱱᱰᱤᱥᱚᱱ ᱱᱤᱛᱚᱜ ᱫᱷᱟᱹᱵᱤᱡ ᱟᱹᱣᱨᱤ ᱚᱰᱚᱠᱚᱜᱼᱟ, ᱯᱩᱨᱟᱹ ᱴᱷᱤᱠ ᱜᱮᱭᱟᱭ᱾ ᱢᱟᱱᱮ ᱚᱱᱟ ᱮᱥᱤᱰᱤᱴᱤ ᱵᱮᱢᱟᱨ ᱫᱚ ᱟᱹᱣᱨᱤ ᱚᱰᱚᱠᱚᱜ ᱛᱟᱭᱟ᱾ ᱛᱟᱞᱟᱨᱮ ᱢᱤᱫᱴᱮᱱ ᱰᱟᱭᱨᱤᱭᱟ ᱧᱟᱢ ᱞᱮᱫᱮᱭᱟ, ᱚᱱᱟ ᱡᱚᱠᱷᱚᱱ ᱦᱚᱸᱭ ᱞᱟᱛᱣᱟᱜ ᱪᱟᱵᱟ ᱞᱮᱱᱟ᱾ ᱚᱱᱟ ᱫᱚ ᱵᱟᱨ ᱯᱮ ᱫᱷᱟᱣ ᱴᱟᱺᱰᱤ ᱞᱮᱫᱼᱟᱭ, ᱴᱟᱺᱰᱤ ᱯᱚᱨᱮ ᱦᱚᱲᱢᱚ ᱠᱷᱩᱵ ᱫᱩᱨᱵᱚᱞᱮ ᱵᱩᱡᱷᱟᱹᱣ ᱠᱮᱜᱼᱟ᱾ ᱤᱱᱟᱹ ᱯᱚᱨᱮ ᱟᱫᱚ ᱩᱭᱤᱠ ᱦᱚᱲ ᱫᱚ ᱠᱟᱹᱴᱤᱡ ᱮᱢ ᱫᱩᱨᱵᱚᱞ ᱧᱚᱜᱚᱜ ᱜᱮᱭᱟ ᱵᱟᱹᱲᱛᱤ ᱧᱚᱜ᱾ ᱟᱫᱚ ᱚᱱᱠᱟ ᱜᱮ ᱦᱚᱥᱯᱤᱴᱟᱞ ᱤᱧ ᱤᱫᱤ ᱠᱮᱫᱮᱭᱟ᱾ ᱡᱟᱦᱩ, 12 ᱜᱷᱚᱱᱴᱟ ᱜᱟᱱ ᱦᱚᱥᱯᱤᱴᱟᱞ ᱨᱮᱞᱮ ᱛᱟᱦᱮᱸ ᱠᱟᱱᱟ, ᱤᱧᱡᱮᱠᱥᱚᱱ ᱠᱚᱠᱚ ᱮᱢᱟᱫᱮᱭᱟ, ᱡᱚᱛᱚᱱᱟᱜ ᱮᱢ ᱵᱟᱲᱟ ᱠᱟᱛᱮᱫ ᱯᱩᱨᱟᱹᱭ ᱴᱷᱤᱠ ᱮᱱᱟᱭ᱾ ᱚᱱᱟ ᱰᱟᱭᱨᱤᱭᱟ ᱨᱮᱦᱚᱸ ᱴᱷᱤᱠ ᱮᱱᱟᱭ᱾ ᱤᱱᱟᱹ ᱛᱟᱭᱚᱢ ᱥᱤᱨᱤᱭᱟᱞ ᱯᱟᱲᱟᱣᱮᱱᱟ ᱠᱤᱪᱷᱩ ᱫᱤᱱ ᱯᱚᱨᱮ, ᱠᱤᱪᱷᱩ ᱫᱤᱱ ᱯᱚᱨᱮ ᱢᱟᱱᱮ ᱟᱹᱰᱤ ᱫᱤᱱ ᱯᱚᱨᱮ ᱜᱮ ᱵᱤᱴᱤᱭᱟᱜ ᱥᱤᱨᱤᱭᱟᱞ ᱯᱟᱲᱟᱣᱮᱱᱟ᱾ ᱵᱤᱴᱤᱭᱟᱜ ᱥᱤᱨᱤᱭᱟᱞ ᱯᱟᱲᱟᱣᱮᱱᱟ ᱛᱷᱚᱱᱰᱟ ᱨᱩᱣᱟᱹ, ᱛᱷᱚᱱᱰᱟ ᱚᱠᱛᱚ ᱚᱱᱮ ᱫᱟᱜ ᱫᱤᱱ ᱛᱷᱚᱱᱰᱟ ᱨᱩᱣᱟᱹ ᱧᱟᱢ ᱠᱟᱫᱮᱭᱟ ᱩᱱᱤ᱾ ᱱᱚᱝᱠᱟ ᱧᱟᱢ ᱠᱟᱫᱮᱭᱟ ᱢᱟᱱᱮ ᱚᱱᱠᱟ ᱜᱤᱫᱽᱨᱟᱹ ᱢᱤᱢᱤᱫ ᱫᱷᱟᱣ ᱚᱱᱮ ᱠᱚ ᱠᱮᱴᱠᱮᱴᱮ ᱪᱟᱵᱟᱜ ᱫᱚ, ᱟᱹᱰᱤ ᱜᱟᱱ ᱜᱤᱫᱽᱨᱟᱹ ᱠᱚ ᱚᱱᱠᱟᱜ ᱠᱟᱱᱟ᱾ ᱦᱳᱭ, ᱦᱳᱭ, ᱵᱟᱠᱚ ᱥᱟᱦᱮᱫ ᱫᱟᱲᱮ, ᱠᱮᱴᱠᱮᱴᱮᱜ ᱟᱠᱚ᱾ ᱚᱱᱠᱟ ᱫᱚ ᱤᱧ ᱫᱩᱧ ᱵᱷᱟᱹᱵᱤᱭᱮᱫᱼᱟ, ᱤᱧᱤᱡ ᱜᱤᱫᱽᱨᱟᱹ, ᱟᱹᱞᱤᱧᱤᱡ ᱜᱤᱫᱽᱨᱟᱹ ᱜᱮ ᱯᱟᱞᱮ ᱚᱱᱠᱟᱜ ᱠᱟᱱᱟᱭ᱾ ᱡᱚᱠᱷᱚᱱ ᱦᱚᱥᱯᱤᱴᱟᱞ ᱞᱤᱧ ᱤᱫᱤ ᱠᱮᱫᱟ, ᱚᱸᱰᱮ ᱦᱚᱸᱠᱚ ᱯᱮᱨᱮᱡ ᱟᱠᱟᱱᱟ, ᱞᱟᱹᱭᱤᱱ ᱟᱠᱟᱱᱟ ᱠᱚ ᱜᱤᱫᱽᱨᱟᱹ, ᱡᱷᱚᱛᱚ ᱚᱱᱠᱟᱱ ᱠᱚ ᱜᱮ᱾ ᱞᱟᱹᱭᱟ ᱠᱚ ᱚᱛᱤᱨᱤᱠᱛᱚ ᱞᱚᱞᱚ ᱟᱨ 100 ᱰᱤᱜᱽᱨᱤ ᱯᱟᱨᱚᱢ ᱠᱷᱟᱱ ᱨᱩᱣᱟᱹ, ᱛᱚ ᱵᱟᱯ ᱪᱷᱟᱴᱟᱣ ᱠᱚᱜᱮᱭᱟ ᱜᱤᱫᱽᱨᱟᱹ ᱫᱚ᱾ ᱦᱳᱭ, ᱦᱳᱭ, ᱢᱟᱱᱮ ᱚᱱᱮ ᱚᱱᱠᱟ ᱠᱚᱱᱰᱤᱥᱚᱱ, ᱢᱟᱱᱮ ᱡᱩᱫᱤ ᱴᱮᱢᱯᱟᱨᱮᱪᱟᱨ, ᱟᱠᱚᱣᱟᱜ ᱦᱚᱲᱢᱚ ᱨᱮᱱᱟᱜ ᱴᱮᱢᱯᱟᱨᱮᱪᱟᱨ ᱡᱩᱫᱤ 100 ᱥᱮᱞᱥᱤᱭᱟᱥ ᱯᱟᱨᱚᱢᱚᱜ ᱠᱟᱱᱟ, 100 ᱰᱤᱜᱽᱨᱤ ᱡᱩᱫᱤ ᱯᱟᱨᱚᱢᱚᱜ ᱠᱟᱱᱟ, ᱟᱫᱚ ᱵᱟᱠᱚ ᱥᱟᱦᱟᱣ ᱫᱟᱲᱮᱭᱟᱜᱼᱟ᱾ ᱚᱱᱟ ᱠᱷᱟᱹᱛᱤᱨ ᱟᱫᱚ ᱠᱮᱴᱠᱮᱴᱮᱜ ᱟᱠᱚ, ᱢᱟᱱᱮ ᱵᱟᱛ ᱞᱮᱠᱟ ᱧᱟᱢ ᱠᱚᱣᱟ᱾ ᱛᱚ ᱚᱱᱮ ᱚᱱᱠᱟᱱ ᱠᱚᱱᱰᱤᱥᱚᱱ ᱦᱩᱭᱱᱟ, ᱡᱚᱠᱷᱚᱱ ᱤᱧᱤᱧ ᱵᱷᱟᱹᱵᱤᱭᱮᱫᱼᱟ ᱪᱮᱫ ᱪᱤᱠᱟᱹᱭᱮᱱᱟ᱾ ᱟᱫᱚ ᱡᱚᱠᱷᱚᱱ ᱰᱟᱠᱛᱚᱨ ᱠᱷᱟᱱᱟ ᱞᱤᱧ ᱤᱫᱤ ᱠᱮᱫᱮᱭᱟ, ᱱᱚᱣᱟ ᱠᱚᱨᱮ ᱢᱟ ᱵᱟᱭ ᱵᱮᱥ ᱞᱮᱱᱟᱭ, ᱱᱚᱣᱟ ᱞᱳᱠᱟᱞ ᱰᱟᱠᱛᱚᱨ ᱠᱷᱟᱱᱟ, ᱥᱤᱫᱷᱟᱹ ᱞᱤᱧ ᱤᱫᱤ ᱠᱮᱫᱮᱭᱟ ᱵᱟᱹᱨᱯᱟᱫᱟ᱾ ᱟᱫᱚ ᱚᱱᱟ ᱢᱟ ᱠᱷᱟᱹᱞᱤ ᱵᱮᱡ ᱠᱮᱜᱼᱟᱭ ᱥᱮ᱾ ᱵᱟᱹᱨᱯᱟᱫᱟ ᱤᱫᱤ ᱛᱟᱭᱚᱢ ᱚᱸᱰᱮ ᱞᱤᱧ ᱧᱮᱞ ᱠᱮᱫ ᱠᱚᱣᱟ ᱯᱮᱨᱮᱡ ᱟᱠᱟᱱᱟ ᱠᱚ ᱜᱤᱫᱽᱨᱟᱹ, ᱥᱟᱞᱟᱭᱤᱱ ᱠᱚ ᱮᱢ ᱠᱟᱜ ᱠᱚᱣᱟ, ᱡᱷᱚᱛᱚ ᱦᱚᱲ ᱚᱱᱠᱟᱱ ᱠᱚ ᱜᱮ᱾ ᱟᱫᱚ ᱠᱚ ᱞᱟᱹᱭᱮᱫᱼᱟ ᱴᱮᱱᱥᱚᱱ ᱨᱮᱱᱟᱜ ᱵᱟᱹᱱᱩᱜᱼᱟ, ᱱᱚᱣᱟ ᱫᱚ ᱨᱟᱱ ᱮᱢ ᱞᱮᱠᱷᱟᱱ ᱜᱮᱠᱚ ᱯᱷᱟᱨᱪᱟᱜᱼᱟ᱾ ᱟᱫᱚ ᱨᱟᱱ ᱞᱤᱧ ᱮᱢᱟᱫᱮᱭᱟ, ᱥᱟᱞᱟᱭᱤᱱ ᱛᱮ ᱫᱟᱠᱟ ᱠᱚᱠᱚ, ᱢᱟᱱᱮ ᱤᱭᱟᱹ, ᱪᱮᱫ ᱛᱟᱨ ᱠᱚ ᱮᱢᱟᱫᱮᱭᱟ, 3 ᱫᱤᱱ ᱵᱟᱭ ᱡᱚᱢ ᱞᱮᱫᱼᱟ᱾ ᱡᱮᱦᱮᱛᱩ ᱥᱟᱞᱟᱭᱤᱱ ᱛᱮᱜᱮ ᱚᱱᱟ ᱦᱚᱲᱢᱚ ᱨᱮᱱᱟᱜ ᱡᱟᱦᱟᱸ ᱟᱡᱟᱜ ᱡᱚᱢ ᱡᱤᱱᱤᱥ ᱯᱟᱞᱮ ᱦᱟᱸᱜ ᱚᱱᱟ ᱫᱟᱜ ᱞᱮᱠᱟᱱᱟᱜ ᱚᱱᱟ ᱥᱟᱞᱟᱭᱤᱱ ᱛᱮᱜᱮ ᱡᱮᱦᱮᱛᱩ ᱠᱚ ᱮᱢᱟᱫᱮᱭᱟ ᱠᱚ᱾ ᱟᱫᱚ ᱫᱟᱠᱟ ᱫᱚ 3 ᱫᱤᱱ ᱵᱟᱭ ᱡᱚᱢ ᱞᱮᱫᱼᱟ, ᱤᱱᱟᱹ ᱛᱮᱜᱮ ᱵᱟᱧᱪᱟᱣ ᱛᱟᱦᱮᱸ ᱠᱟᱱᱟᱭ, ᱢᱟᱱᱮ ᱥᱟᱞᱟᱭᱤᱱ ᱛᱮᱜᱮ᱾ ᱡᱟᱦᱳ ᱢᱚᱴᱟᱢᱩᱴᱤ ᱤᱱᱟᱹ ᱛᱟᱭᱚᱢᱮ ᱯᱷᱟᱨᱪᱟᱭᱮᱱᱟᱭ, ᱤᱱᱟᱹ ᱯᱚᱨᱮ ᱡᱚᱢ ᱠᱮᱜᱼᱟᱭ, ᱡᱚᱛᱚᱱᱟᱜ ᱴᱷᱤᱠ ᱜᱮ, ᱱᱚᱜᱼᱚᱭ ᱦᱟᱸᱜ ᱱᱤᱛᱮ ᱴᱷᱤᱠ ᱜᱮᱭᱟᱭ᱾ ᱢᱟᱱᱮ ᱛᱟᱞᱟᱨᱮ ᱚᱱᱠᱟᱭ ᱨᱩᱣᱟᱹ ᱞᱮᱱᱟ᱾ ᱟᱫᱚ ᱚᱱᱟ ᱨᱩᱣᱟᱹ ᱡᱚᱠᱷᱟᱜ ᱦᱚᱸ ᱚᱲᱟᱜ ᱨᱮᱠᱚ ᱞᱟᱹᱭᱮᱫ ᱛᱟᱦᱮᱸᱜᱼᱟ, ᱞᱟᱹᱭᱮᱫ ᱛᱟᱦᱮᱸᱫ ᱠᱚ ᱱᱚᱣᱟ ᱫᱚ ᱱᱤᱛᱚᱜ ᱢᱟ ᱜᱟᱹᱰᱤ ᱢᱚᱴᱚᱨ ᱠᱟᱱᱟ ᱵᱤᱱ, ᱦᱚᱲᱟᱜ ᱱᱚᱡᱚᱨ ᱠᱚ ᱟᱹᱵᱤᱱ ᱪᱮᱛᱟᱱ ᱨᱮ᱾ ᱦᱳᱭ, ᱦᱳᱭ, ᱚᱱᱠᱟ ᱠᱚ ᱞᱟᱹᱭᱮᱜᱼᱟ᱾ ᱟᱫᱚ ᱠᱚ ᱞᱟᱹᱭᱮᱜᱼᱟ, ᱵᱟᱹᱭᱨᱤ ᱠᱚᱠᱚ ᱵᱷᱮᱡᱟ ᱠᱟᱜ ᱵᱤᱱᱟ, ᱱᱚᱣᱟ ᱫᱚ ᱵᱟᱹᱭᱨᱤ ᱠᱚᱠᱚ ᱵᱷᱮᱡᱟ ᱠᱟᱜ ᱵᱤᱱᱟ, ᱰᱟᱠᱛᱚᱨ ᱠᱷᱟᱱᱟ ᱫᱚ ᱟᱞᱚ ᱵᱤᱱ ᱫᱟᱲᱮᱭᱟᱵᱤᱱ ᱠᱟᱱᱛᱮ ᱜᱤᱫᱽᱨᱟᱹ ᱴᱷᱮᱱ ᱠᱚ ᱞᱟᱜᱟᱣ ᱠᱟᱱᱟ᱾ ᱟᱫᱚ ᱠᱚ ᱞᱟᱹᱭᱮᱜᱼᱟ, ᱰᱟᱠᱛᱚᱨ ᱠᱷᱟᱱᱟ ᱫᱚ ᱟᱞᱚᱵᱤᱱ ᱤᱫᱤᱭᱮᱭᱟ, ᱱᱚᱣᱟ ᱫᱚ ᱚᱡᱷᱟ ᱢᱤᱫᱴᱟᱝ ᱟᱹᱜᱩᱭ ᱛᱮ ᱚᱝ ᱦᱚᱪᱚᱭ ᱵᱤᱱ, ᱤᱱᱟᱹ ᱠᱷᱟᱱ ᱜᱮ ᱯᱷᱟᱨᱪᱟᱜᱼᱟᱭ᱾ ᱟᱨ ᱠᱚ ᱞᱟᱹᱭᱮᱫ ᱛᱟᱦᱮᱸᱫ ᱠᱚ ᱥᱟᱹᱲᱤᱢ ᱨᱮ ᱢᱟᱱᱮ ᱪᱤᱱᱛᱟᱹ ᱨᱮᱱᱟᱜ ᱠᱟᱛᱷᱟ, ᱢᱟᱱᱮ ᱜᱤᱫᱽᱨᱟᱹ ᱯᱩᱨᱟᱹ ᱥᱤᱨᱤᱭᱟᱥ, ᱯᱩᱨᱟᱹᱭ ᱞᱚᱞᱚ ᱪᱟᱵᱟ ᱟᱠᱟᱱᱟᱭ᱾ ᱤᱧ ᱩᱱ ᱡᱚᱠᱷᱟᱜ ᱠᱚ ᱢᱤᱛᱟᱹᱧ ᱠᱟᱱᱟ, ᱤᱧ ᱠᱚ ᱢᱤᱛᱟᱹᱧ ᱠᱟᱱᱟ, "ᱟᱢᱟᱜ ᱚᱝ ᱦᱚᱪᱚᱭ ᱢᱮ ᱱᱤᱛᱚᱜ, ᱢᱟᱱᱮ ᱚᱡᱷᱟ ᱟᱹᱜᱩᱭ ᱛᱮ᱾" ᱪᱤᱱᱛᱟᱹ ᱨᱮᱱᱟᱜ ᱠᱟᱛᱷᱟ, ᱦᱚᱲᱟᱜ ᱪᱤᱱᱛᱟᱹ ᱫᱷᱟᱨᱟ ᱚᱠᱟᱨᱮ ᱢᱮᱱᱟᱜ ᱠᱟᱜᱼᱟ? ᱢᱤᱫ ᱠᱟᱛᱷᱟ ᱦᱩᱭᱩᱜ ᱠᱟᱱᱟ, ᱰᱟᱠᱛᱚᱨ ᱠᱚ ᱞᱟᱹᱭᱮᱫᱼᱟ ᱪᱮᱫ, ᱡᱟᱹᱥᱛᱤ ᱞᱚᱞᱚᱜ ᱠᱷᱟᱱ ᱦᱚᱲᱢᱚ ᱱᱚᱝᱠᱟ ᱨᱩᱣᱟᱹᱜ ᱠᱟᱱᱟ, ᱢᱟᱱᱮ ᱰᱷᱮᱨᱚᱜ ᱠᱟᱱᱟ᱾ ᱟᱫᱚ ᱠᱚ ᱞᱟᱹᱭᱮᱫᱼᱟ ᱱᱟᱥᱮᱱᱟᱜ ᱨᱩᱣᱟᱹ, ᱢᱟᱱᱮ ᱞᱚᱞᱚ ᱦᱚᱲᱢᱚ ᱵᱩᱡᱷᱟᱹᱜ ᱛᱟᱭ ᱨᱮᱜᱮ ᱟᱫᱚ ᱫᱟᱜ ᱠᱚᱛᱮ ᱟᱹᱨᱩᱵ ᱮ ᱞᱮᱠᱷᱟᱱ ᱦᱳᱭ, ᱦᱳᱭ, ᱢᱟᱱᱮ ᱡᱩᱫᱤ ᱦᱚᱲᱢᱚ ᱠᱚᱢ ᱞᱮᱱᱠᱷᱟᱱ ᱫᱚ ᱠᱚᱢᱚᱜᱼᱟ᱾ ᱡᱟᱹᱥᱛᱤ ᱵᱟᱭ ᱰᱷᱮᱨᱚᱜ ᱛᱟᱭᱟ᱾ ᱤᱱᱟᱹ ᱯᱚᱨᱮ ᱴᱮᱠᱱᱤᱠ ᱠᱚ ᱞᱟᱹᱭᱟᱫ ᱞᱤᱧᱟᱹ, ᱡᱩᱫᱤ ᱡᱟᱦᱟᱸ ᱛᱤᱥᱮ ᱨᱩᱣᱟᱹᱜ ᱠᱟᱱᱟᱭ, ᱨᱟᱱ ᱠᱚ ᱵᱟᱹᱱᱩᱜ ᱠᱟᱜᱼᱟ, ᱛᱚᱵᱮ ᱫᱚ ᱚᱱᱟ ᱚᱫᱟ ᱜᱟᱫᱨᱩᱢ ᱛᱮ ᱡᱚᱫᱮ ᱵᱤᱱ, ᱡᱚᱫ ᱞᱮᱠᱷᱟᱱ ᱜᱮ ᱨᱮᱭᱟᱲ ᱨᱩᱣᱟᱹᱲᱚᱜᱼᱟᱭ᱾ ᱚᱱᱟ ᱜᱮ ᱴᱮᱠᱱᱤᱠ ᱱᱮᱛᱟᱨ ᱞᱤᱧ ᱚᱱᱠᱟᱭᱮᱫᱼᱟ, ᱡᱚᱠᱷᱚᱱ ᱨᱩᱣᱟᱹ ᱱᱟᱥᱮᱱᱟᱜ ᱵᱩᱡᱷᱟᱹᱜ ᱠᱟᱱᱟ, ᱡᱚᱫᱮ ᱠᱟᱱᱟᱞᱤᱧ᱾ ᱢᱟᱲᱟᱝ ᱨᱮᱜᱮ ᱠᱟᱹᱴᱤᱡ ᱮ ᱨᱩᱣᱟᱹ ᱧᱚᱜ ᱞᱮᱱᱟ᱾ ᱨᱮᱭᱟᱲ ᱨᱩᱣᱟᱹᱲ ᱮᱱᱟᱭ, ᱡᱚᱫ ᱠᱮᱫᱮᱭᱟᱞᱤᱧ, ᱨᱮᱭᱟᱲ ᱨᱩᱣᱟᱹᱲ ᱮᱱᱟᱭ, ᱵᱮᱥ ᱮᱱᱟᱭ ᱟᱨᱦᱚᱸ ᱚᱱᱠᱟ ᱜᱮ ᱵᱟᱹᱭ ᱵᱟᱹᱭ᱾ ᱤᱱᱟᱹ ᱯᱚᱨᱮ ᱛᱟᱭᱚᱢ ᱵᱤᱫᱟᱹᱞ ᱨᱟᱱ ᱠᱚ ᱟᱹᱜᱩ ᱠᱟᱛᱮᱫ ᱮᱢ ᱦᱩᱭᱱᱟ, ᱟᱨᱦᱚᱸᱭ ᱴᱷᱤᱠ ᱮᱱᱟᱭ᱾ ᱢᱟᱱᱮ ᱱᱚᱜᱼᱚᱭ ᱱᱚᱝᱠᱟ ᱠᱟᱛᱷᱟ ᱦᱩᱭᱩᱜ ᱠᱟᱱᱟ᱾ ᱚᱱᱟ ᱠᱷᱟᱹᱛᱤᱨ ᱵᱤᱴᱤᱭᱟᱜ ᱠᱮᱥ ᱨᱮᱦᱚᱸ ᱰᱟᱠᱛᱚᱨᱟᱜ ᱨᱟᱱᱮ ᱠᱟᱹᱢᱤ ᱠᱮᱜᱼᱟᱭ, ᱚᱡᱷᱟᱜ ᱨᱟᱱ ᱫᱚ ᱯᱷᱮᱞᱤᱭᱚᱨ ᱮᱱᱟ᱾ ᱢᱟᱱᱮ ᱚᱡᱷᱟ ᱴᱷᱮᱡ ᱫᱚ ᱵᱟᱹᱞᱤᱧ ᱤᱫᱤ ᱠᱟᱫᱮᱭᱟ ᱩᱱᱤ ᱫᱚ, ᱢᱟᱱᱮ ᱚᱡᱷᱟᱜ ᱨᱟᱱ ᱫᱚ ᱯᱷᱮᱞᱤᱭᱚᱨ ᱠᱚᱜ ᱜᱮᱭᱟ᱾ ᱵᱩᱡᱷᱟᱹᱣ? ᱚᱡᱷᱟ ᱫᱚ ᱪᱮᱫ ᱮ ᱞᱟᱹᱭ ᱠᱮᱭᱟ? ᱦᱮᱡ ᱠᱟᱛᱮ ᱚᱝ ᱠᱮᱭᱟᱭ, ᱚᱝ ᱯᱚᱨᱮ ᱦᱟᱸᱜ ᱪᱮᱫ ᱠᱚ ᱛᱟᱨᱮ ᱞᱟᱹᱭ ᱠᱮᱭᱟ? ᱥᱤᱢ ᱮᱢᱚᱜ ᱢᱮ, ᱵᱚᱫᱟ ᱮᱢᱚᱜ ᱢᱮ, ᱢᱮᱨᱚᱢ ᱮᱢᱚᱜ ᱢᱮ, ᱡᱟᱦᱟᱸ ᱠᱚᱠᱚ ᱞᱟᱹᱭ ᱠᱮᱫ ᱫᱚ, ᱴᱟᱹᱭᱤᱞ ᱚᱲᱟᱜ ᱨᱮ ᱥᱟᱹᱲᱤᱢ ᱨᱮ ᱛᱟᱵ ᱮᱵᱤᱱ᱾ ᱥᱟᱹᱲᱤᱢ ᱨᱮ ᱛᱟᱵ ᱮᱵᱤᱱ᱾ ᱦᱳᱭ, ᱦᱳᱭ, ᱢᱟᱱᱮ ᱩᱱᱟᱹᱜ ᱥᱤᱨᱤᱭᱟᱥ ᱠᱚᱱᱰᱤᱥᱚᱱ, ᱩᱱᱟᱹᱜ ᱮ ᱞᱚᱞᱚᱜ ᱠᱟᱱᱟ, ᱚᱱᱟ ᱠᱮᱥ ᱨᱮ ᱤᱧ ᱥᱟᱹᱲᱤᱢ ᱨᱤᱧ ᱛᱟᱵᱮᱭᱟ, ᱴᱟᱭᱤᱢ ᱤᱧ ᱳᱭᱮᱥᱴᱟ, ᱛᱟᱯᱚᱨᱮ ᱚᱥᱩᱵᱤᱫᱷᱟ᱾ ᱤᱱᱟᱹ ᱢᱟᱲᱟᱝ ᱨᱮ ᱢᱤᱫᱴᱟᱝ ᱜᱟᱛᱮ ᱜᱤᱫᱽᱨᱟᱹ ᱯᱷᱳᱱ ᱠᱟᱛᱮ ᱮ ᱞᱟᱹᱭ ᱟᱹᱫᱤᱧᱟᱭ, ᱟᱡᱤᱡ ᱦᱚᱸ ᱢᱤᱫᱴᱟᱝ ᱠᱩᱲᱤ ᱜᱤᱫᱽᱨᱟᱹᱭ ᱛᱟᱦᱮᱸ ᱠᱟᱱᱟᱭ, 7 ᱢᱟᱥ ᱨᱮ ᱩᱱᱤ ᱠᱩᱲᱤ ᱜᱤᱫᱽᱨᱟᱹᱭ ᱵᱚᱸᱜᱟ ᱛᱟᱞᱟᱭᱮᱱᱟᱭ᱾ ᱱᱚᱣᱟ ᱠᱷᱟᱹᱛᱤᱨ ᱮ ᱵᱚᱸᱜᱟ ᱛᱟᱞᱟᱭᱮᱱᱟ, ᱱᱚᱝᱠᱟᱭ ᱨᱩᱣᱟᱹᱭᱮᱱᱟᱭ, ᱴᱟᱴᱠᱟ ᱜᱮ ᱱᱤᱭᱩᱢᱳᱱᱤᱭᱟ ᱧᱟᱢ ᱠᱮᱫᱮᱭᱟ, ᱤᱱᱟᱹ ᱯᱚᱨᱮ ᱩᱱᱤ ᱵᱚᱸᱜᱟ ᱛᱟᱞᱟᱭᱮᱱᱟᱭ᱾ ᱠᱟᱛᱷᱟ ᱫᱚ ᱦᱩᱭᱩᱜ ᱠᱟᱱᱟ, ᱡᱩᱫᱤ ᱟᱵᱚ ᱚᱱᱠᱟᱱ ᱠᱮᱥ ᱨᱮ ᱡᱩᱫᱤ ᱟᱵᱚ ᱥᱟᱹᱲᱤᱢ ᱠᱚᱨᱮ ᱵᱚᱱ ᱛᱟᱯᱮᱭᱟ, ᱴᱟᱭᱤᱢ ᱵᱚᱱ ᱳᱭᱮᱥᱴᱟ, ᱛᱚᱵᱮ ᱞᱟᱥᱴ ᱨᱮ ᱟᱵᱚᱭᱤᱡ ᱜᱤᱫᱽᱨᱟᱹ ᱜᱮ ᱱᱚᱥᱴᱚᱜᱼᱟᱭ᱾ ᱠᱟᱛᱷᱟ ᱫᱚ ᱦᱩᱭᱩᱜ ᱠᱟᱱᱟ ᱥᱤᱫᱷᱟᱹ᱾ ᱚᱱᱟ ᱠᱷᱟᱹᱛᱤᱨ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱯᱳᱭᱞᱳ ᱫᱚ ᱰᱟᱠᱛᱚᱨ, ᱤᱱᱟᱹ ᱛᱟᱭᱚᱢ ᱚᱡᱷᱟ ᱫᱚᱵᱚᱱ ᱯᱟᱹᱛᱭᱟᱹᱣ ᱠᱚᱣᱟ᱾ ᱪᱮᱫᱟᱜ ᱥᱮ ᱚᱡᱷᱟ ᱢᱟᱵᱚᱱ ᱵᱟᱰᱟᱭ ᱜᱮ, ᱩᱱᱤ ᱴᱷᱮᱡ ᱢᱟ ᱡᱷᱚᱛᱚᱱᱟᱜ ᱪᱮᱫ ᱦᱮᱱᱟᱜᱼᱟ, ᱡᱟᱹᱫᱩ ᱵᱤᱫᱽᱭᱟᱹ ᱢᱮᱱᱟᱜᱼᱟ᱾ ᱛᱚᱵᱮ ᱫᱚ ᱢᱩᱪᱟᱹᱫ ᱵᱤᱫᱟᱹᱞ ᱨᱮ ᱡᱩᱫᱤ ᱵᱚᱱ ᱟᱹᱜᱩᱭ ᱠᱟᱱᱟ, ᱢᱩᱪᱟᱹᱫ ᱵᱤᱫᱟᱹᱞ ᱨᱮ ᱡᱩᱫᱤ ᱵᱚᱱ ᱟᱹᱜᱩᱭ ᱠᱟᱱᱟ, ᱛᱚᱵᱮ ᱫᱚ ᱵᱮᱥ ᱫᱟᱲᱮᱭᱟᱜᱼᱟᱭ᱾ ᱛᱚᱵᱮ ᱫᱚ ᱵᱮᱥ ᱫᱟᱲᱮᱭᱟᱜᱼᱟᱭ ᱢᱩᱪᱟᱹᱫ ᱵᱤᱫᱟᱹᱞ ᱨᱮᱦᱚᱸ᱾ ᱠᱤᱱᱛᱩ ᱰᱟᱠᱛᱚᱨ ᱴᱷᱮᱡ ᱫᱚ ᱢᱩᱪᱟᱹᱫ ᱵᱤᱫᱟᱹᱞ ᱨᱮᱫᱚ ᱵᱟᱭ ᱵᱮᱥ ᱫᱟᱲᱮᱭᱟᱜᱼᱟᱭ᱾ ᱩᱱᱤ ᱴᱷᱮᱱ ᱢᱟ ᱚᱱᱟ ᱤᱱᱟᱹᱜ ᱛᱮᱢᱟ ᱚᱱᱟ ᱵᱟᱧᱪᱟᱣ ᱨᱟᱱ ᱢᱟ ᱵᱟᱝ ᱛᱟᱦᱮᱸ ᱠᱚᱜᱼᱟ᱾ ᱵᱟᱝ ᱛᱟᱦᱮᱸ ᱠᱚᱜ ᱛᱟᱭᱟ ᱥᱮ, ᱚᱱᱟ ᱥᱤᱨᱤᱭᱟᱥ ᱠᱚᱱᱰᱤᱥᱚᱱ ᱨᱮᱫᱚ, ᱞᱟᱥᱴ ᱥᱴᱮᱡᱽ ᱨᱮᱫᱚ ᱪᱤᱠᱟᱹᱛᱮ ᱵᱟᱧᱪᱟᱜᱼᱟᱭ? ᱛᱚ ᱟᱨ ᱢᱤᱫ ᱠᱟᱛᱷᱟᱧ ᱞᱟᱹᱭ ᱥᱚᱫᱚᱨᱟ, ᱤᱧ ᱫᱟᱫᱟ ᱢᱤᱫᱴᱟᱝ ᱠᱚᱱᱰᱤᱥᱚᱱ ᱦᱩᱭ ᱞᱮᱱᱟ ᱱᱚᱝᱠᱟ, ᱤᱧ ᱫᱟᱫᱟ ᱠᱚᱱᱰᱤᱥᱚᱱ ᱦᱩᱭ ᱞᱮᱱᱟ ᱱᱚᱝᱠᱟ, ᱚᱱᱟ ᱠᱮᱥ ᱨᱮᱦᱚᱸ ᱚᱡᱷᱟ ᱠᱚ ᱯᱷᱮᱞᱤᱭᱚᱨ ᱞᱮᱱᱟ, ᱚᱱᱟ ᱠᱟᱛᱷᱟ ᱠᱟᱹᱴᱤᱡ ᱤᱧ ᱞᱟᱹᱭ ᱥᱚᱫᱚᱨ ᱟᱯᱮ ᱛᱟᱵᱚᱱᱟ᱾ ᱛᱚ ᱤᱧ ᱫᱟᱫᱟ ᱠᱚᱱᱰᱤᱥᱚᱱ ᱱᱚᱝᱠᱟ ᱥᱤᱨᱤᱭᱟᱥ ᱦᱩᱭ ᱞᱮᱱᱟ ᱢᱤᱫ ᱫᱷᱟᱣ, ᱛᱚ ᱚᱱᱟ ᱫᱚ ᱦᱩᱭᱩᱜ ᱠᱟᱱᱟ ᱢᱤᱫᱴᱟᱝ ᱡᱟᱸᱜᱟ ᱩᱱᱤ ᱫᱚ ᱯᱩᱨᱟᱹ ᱱᱚᱥᱴᱚ ᱞᱮᱱ ᱛᱟᱭᱟ᱾ ᱱᱚᱥᱴᱚ ᱢᱮᱱ ᱫᱚ ᱱᱚᱝᱠᱟ ᱯᱷᱩᱞᱟᱹᱭᱮᱱ ᱛᱟᱭᱟ, ᱪᱤᱠᱟᱹᱛᱮ ᱛᱟᱨ ᱯᱷᱩᱞᱟᱹᱭᱮᱱ ᱛᱟᱭᱟ, ᱡᱟᱹᱦᱩ ᱥᱮᱭᱟᱭᱮᱱᱟ᱾ ᱥᱮᱭᱟᱭᱮᱱ ᱠᱷᱟᱱ ᱟᱫᱚ ᱦᱟᱸᱜ ᱚᱲᱟᱜ ᱦᱚᱲᱟᱜ ᱯᱟᱹᱛᱭᱟᱹᱣ ᱢᱟ ᱚᱡᱷᱟ ᱜᱮ᱾ ᱟᱫᱚ ᱚᱡᱷᱟ ᱴᱷᱮᱡ ᱜᱚᱴᱟ ᱞᱮ ᱟᱥᱮᱱ ᱠᱮᱫᱮᱭᱟ᱾ ᱤᱧ ᱟᱫᱚ ᱢᱟᱨᱟᱝ ᱢᱟᱨᱟᱝ ᱦᱚᱲ ᱠᱚ ᱞᱟᱹᱭᱮᱜᱼᱟ ᱡᱚᱠᱷᱚᱱ ᱪᱚᱞᱚ ᱚᱡᱷᱟ ᱴᱷᱮᱡ ᱪᱚᱞᱚ, ᱤᱧ ᱦᱚᱧ ᱯᱟᱸᱡᱟᱭᱮᱫ ᱠᱚᱣᱟ, ᱤᱧᱟᱹᱜ ᱟᱭᱰᱤᱭᱟ ᱛᱮᱫᱚ ᱪᱮᱫ ᱦᱚᱸ ᱵᱟᱝ ᱪᱟᱞᱟᱜ ᱠᱟᱱ ᱛᱟᱦᱮᱸᱜᱼᱟ᱾ ᱤᱧ ᱞᱟᱹᱭᱮᱫᱼᱟ, ᱦᱳ, ᱟᱠᱚ ᱠᱚ ᱫᱟᱹᱲ ᱵᱷᱟᱜᱟᱣ ᱞᱮᱱ ᱜᱮ, ᱛᱟᱨᱯᱚᱨᱮ ᱦᱟᱸᱜ ᱦᱚᱥᱯᱤᱴᱟᱞ ᱠᱟᱛᱷᱟᱧ ᱞᱟᱹᱭ ᱟᱠᱚᱣᱟ᱾ ᱟᱫᱚ ᱜᱚᱴᱟ ᱞᱮ ᱪᱟᱞᱟᱣᱮᱱᱟ, ᱚᱡᱷᱟ ᱠᱚᱣᱟᱜ ᱠᱟᱹᱢᱤᱧ ᱧᱮᱞ ᱠᱟᱜᱼᱟ᱾ ᱩᱱ ᱡᱚᱠᱷᱟᱜ ᱚᱡᱷᱟ ᱪᱮᱫ ᱠᱚ ᱪᱤᱠᱟᱹᱭᱟ, ᱚᱱᱟ ᱡᱟᱸᱜᱟ ᱨᱮᱠᱚ ᱱᱚᱝᱠᱟ ᱠᱚ ᱦᱟᱛᱣᱟ ᱵᱟᱲᱟᱭᱟ, ᱦᱟᱛᱣᱟ ᱵᱟᱲᱟ ᱠᱟᱛᱮᱫ ᱠᱚ ᱢᱟᱱᱛᱟᱨ ᱵᱟᱲᱟᱭᱟ, ᱢᱚᱪᱟ ᱠᱚᱠᱚ ᱜᱟᱥᱟᱣ ᱛᱟᱠᱚᱣᱟ ᱱᱚᱝᱠᱟ, ᱚᱝ ᱟᱠᱚ, ᱚᱝ ᱯᱚᱨᱮ ᱠᱚ ᱞᱟᱹᱭᱟ, "ᱵᱮᱥᱚᱜᱼᱟᱭ, ᱵᱮᱥᱚᱜᱼᱟᱭ, ᱵᱮᱥᱚᱜᱼᱟᱭ, 3-4 ᱫᱤᱱ ᱵᱷᱤᱛᱤᱨ ᱨᱮ ᱵᱮᱥᱚᱜᱼᱟᱭ᱾" ᱪᱤᱠᱟᱹᱛᱮ ᱵᱮᱥᱚᱜᱼᱟᱭ? ᱚᱝ ᱠᱟᱫᱮᱭᱟᱞᱮ, ᱚᱝ ᱠᱟᱫᱮᱭᱟᱞᱮ, ᱢᱟᱱᱥᱤᱠ ᱢᱤᱫᱴᱟᱝ ᱮᱢ ᱦᱩᱭᱩᱜᱼᱟ᱾ ᱴᱷᱤᱠ ᱜᱮᱭᱟ, ᱪᱮᱫ ᱢᱟᱱᱥᱤᱠ? ᱵᱟᱝᱟ, ᱥᱤᱢ ᱢᱟᱱᱥᱤᱠ, ᱵᱟᱠᱷᱟᱡ ᱫᱚ ᱠᱟᱭᱨᱟ ᱠᱟᱸᱫᱷᱤ ᱢᱟᱱᱥᱤᱠ, ᱟᱨ ᱵᱟᱠᱷᱟᱡ ᱫᱚ ᱦᱟᱸᱜ ᱤᱭᱟᱹ, ᱢᱮᱨᱚᱢ ᱢᱟᱱᱥᱤᱠ, ᱱᱚᱜᱼᱚᱭ ᱱᱚᱝᱠᱟᱱᱟᱜ ᱢᱟᱱᱥᱤᱠ᱾ ᱛᱚ ᱚᱱᱟ ᱠᱚᱦᱚᱸ ᱮᱢ ᱵᱟᱲᱟ ᱦᱩᱭᱱᱟ᱾ ᱟᱨ ᱛᱤᱱᱟᱹᱜ ᱯᱩᱭᱥᱟᱹ? ᱵᱟᱝᱟ, 3000 ᱴᱟᱠᱟ ᱞᱟᱜᱟᱜᱼᱟ ᱯᱩᱭᱥᱟᱹ ᱫᱚ, ᱱᱚᱜᱼᱚᱭ ᱞᱮ ᱚᱝ ᱠᱮᱫᱮ ᱫᱚ᱾ ᱟᱪᱪᱷᱟ, 3000 ᱴᱟᱠᱟ ᱮᱢ ᱠᱟᱛᱮᱫ ᱞᱮ ᱦᱮᱡ ᱮᱱᱟ᱾ ᱛᱚ ᱚᱱᱟ ᱨᱮᱦᱚᱸ ᱵᱟᱭ ᱵᱮᱥ ᱞᱮᱱᱟ, ᱚᱸᱰᱮ ᱦᱚᱸ ᱵᱟᱭ ᱠᱟᱹᱢᱤ ᱞᱮᱜᱼᱟ᱾ ᱟᱨ ᱢᱤᱫᱴᱮᱱ ᱚᱡᱷᱟ ᱴᱷᱮᱡ ᱪᱟᱞᱟᱣ ᱦᱩᱭ ᱞᱮᱱᱟ᱾ ᱚᱸᱰᱮ ᱦᱚᱸ ᱚᱱᱠᱟ ᱜᱮ ᱚᱝ ᱵᱟᱲᱟ ᱠᱮᱫᱮᱭᱟ, ᱪᱤᱠᱟᱹ ᱵᱟᱲᱟ ᱠᱟᱱᱟ, ᱚᱸᱰᱮ ᱦᱚᱸ ᱢᱟᱱᱥᱤᱠ ᱦᱩᱭᱩᱜᱼᱟ᱾ ᱢᱟᱱᱥᱤᱠ ᱯᱮ, ᱤᱱᱟᱹ ᱠᱷᱟᱱᱮ ᱵᱮᱥᱚᱜᱼᱟᱭ᱾ ᱟᱨ ᱯᱩᱭᱥᱟᱹ ᱫᱚ ᱛᱤᱱᱟᱹᱜ? ᱯᱩᱭᱥᱟᱹ ᱫᱚ ᱱᱚᱸᱰᱮ ᱫᱚ 1000 ᱴᱟᱠᱟ, ᱚᱸᱰᱮ ᱮᱢ ᱮᱱᱟ 1000 ᱴᱟᱠᱟ᱾ ᱚᱱᱠᱟ ᱜᱮ ᱯᱩᱭᱥᱟᱹ ᱦᱚᱸ ᱪᱟᱞᱟᱜ ᱠᱟᱱᱟ, ᱱᱚᱸᱰᱮ ᱢᱟᱱᱥᱤᱠ ᱵᱟᱠᱷᱨᱟ ᱦᱚᱸ ᱟᱨᱦᱚᱸ ᱡᱤᱱᱤᱥ ᱯᱚᱛᱚᱨ ᱪᱟᱞᱟᱜ ᱠᱟᱱᱟ᱾ ᱦᱚᱲ ᱢᱟ ᱤᱱᱠᱟᱹ ᱜᱮ᱾ ᱦᱚᱲ ᱢᱟ ᱤᱱᱠᱟᱹ ᱜᱮ, ᱟᱨᱦᱚᱸ ᱚᱱᱟ ᱠᱚᱱᱰᱤᱥᱚᱱ ᱥᱤᱨᱤᱭᱟᱥ ᱤᱫᱤᱜ ᱠᱟᱱᱟ᱾ ᱢᱩᱪᱟᱹᱫ ᱨᱮ ᱤᱧᱟᱹᱜ ᱟᱭᱰᱤᱭᱟ ᱛᱤᱧ ᱞᱟᱹᱭ ᱠᱮᱜᱼᱟ, ᱡᱟᱦᱟᱱᱟᱜ ᱜᱮᱠᱚ ᱞᱟᱹᱭ ᱠᱮᱫ, ᱩᱱ ᱡᱚᱠᱷᱟᱜ ᱠᱚ ᱫᱟᱬᱟ ᱵᱷᱟᱜᱟᱣᱮᱱᱟ ᱤᱧ ᱫᱟᱫᱟ ᱛᱟᱠᱚ᱾ ᱤᱱᱟᱹ ᱯᱚᱨᱮᱧ ᱢᱮᱛᱟᱣ ᱠᱟᱱᱟ, ᱟᱨ ᱚᱠᱟ ᱚᱡᱷᱟ ᱠᱚᱴᱷᱮᱡ ᱯᱮ ᱪᱟᱞᱟᱜᱼᱟ ᱠᱤ? ᱪᱟᱞᱟᱜ ᱠᱷᱟᱱ ᱫᱚ ᱪᱟᱞᱟᱜ ᱯᱮ, ᱵᱟᱠᱷᱟᱡ ᱫᱚ ᱡᱩᱫᱤ ᱵᱟᱯᱮ ᱪᱟᱞᱟᱜᱼᱟ, ᱤᱧᱟᱹᱜ ᱟᱭᱰᱤᱭᱟ ᱛᱮ ᱢᱤᱫ ᱫᱷᱟᱣ ᱤᱧ ᱯᱟᱸᱡᱟᱹᱧ ᱯᱮ᱾ ᱫᱚᱠᱚ, ᱚᱠᱟᱛᱮ? ᱪᱚᱞᱚ ᱪᱟᱞᱟᱜ ᱟᱵᱚᱱ ᱵᱟᱹᱨᱯᱟᱫᱟ ᱦᱚᱥᱯᱤᱴᱟᱞ᱾ ᱦᱚᱥᱯᱤᱴᱟᱞ? ᱟᱨ ᱱᱚᱣᱟ ᱨᱩᱣᱟᱹ ᱫᱚ ᱵᱮᱥᱚᱜᱼᱟ? ᱱᱚᱣᱟ ᱢᱟ ᱡᱟᱸᱜᱟ ᱢᱟ ᱥᱮᱭᱟ ᱪᱟᱵᱟ ᱟᱠᱟᱱᱟ᱾ ᱪᱚᱞᱚ ᱵᱚᱱ ᱪᱟᱞᱟᱣ ᱞᱮᱱ ᱜᱮ᱾ ᱟᱫᱚᱞᱮ ᱪᱟᱞᱟᱣᱮᱱᱟ ᱵᱟᱹᱨᱯᱟᱫᱟ ᱦᱚᱥᱯᱤᱴᱟᱞ᱾ ᱵᱟᱹᱨᱯᱟᱫᱟ ᱦᱚᱥᱯᱤᱴᱟᱞ ᱨᱮ ᱡᱚᱠᱷᱚᱱ ᱰᱟᱠᱛᱚᱨ ᱠᱚ ᱧᱮᱞ ᱠᱮᱜᱼᱟ, ᱩᱱᱠᱩ ᱯᱩᱭᱞᱩ ᱫᱚᱠᱚ ᱢᱟᱱᱟ ᱠᱮᱜᱼᱟ, ᱱᱚᱣᱟ ᱫᱚ ᱯᱩᱨᱟᱹ ᱥᱮᱭᱟ ᱪᱟᱵᱟ ᱟᱠᱟᱱᱟ, ᱱᱤᱛ ᱫᱚ ᱞᱟᱥᱴ ᱥᱴᱮᱡᱽ ᱠᱟᱱᱟ, ᱱᱤᱛ ᱫᱚ ᱯᱷᱟᱨᱪᱟᱜ ᱫᱚ ᱢᱩᱥᱠᱤᱞ ᱜᱮᱭᱟ, ᱨᱩᱣᱟᱹᱲ ᱤᱫᱤᱭ ᱯᱮ᱾ ᱟᱨ ᱵᱟᱠᱷᱟᱡ ᱫᱚ ᱟᱨ ᱢᱤᱫᱴᱟᱝ ᱠᱟᱹᱢᱤ ᱜᱟᱱᱚᱜᱼᱟ, ᱡᱟᱸᱜᱟ ᱜᱮᱫ ᱦᱩᱭᱩᱜᱼᱟ᱾ ᱡᱟᱸᱜᱟ ᱜᱮᱫ ᱦᱩᱭᱩᱜᱼᱟ, ᱯᱩᱨᱟᱹᱭ ᱪᱷᱳᱴᱟ ᱩᱛᱟᱹᱨᱟ᱾ ᱟᱫᱚᱧ ᱢᱮᱛᱟᱣ ᱠᱟᱱᱟ, ᱞᱟᱥᱴ ᱴᱟᱭᱤᱢ ᱵᱟᱠᱷᱨᱟ ᱢᱤᱫ ᱫᱷᱟᱣ ᱨᱤᱠᱩᱭᱮᱥᱴ ᱛᱟᱦᱮᱱ ᱠᱟᱱᱟ, ᱟᱯᱮ ᱞᱟᱥᱴ ᱴᱟᱭᱤᱢ ᱵᱟᱠᱷᱨᱟ ᱰᱨᱮᱥᱤᱝ ᱮᱯᱮ, ᱢᱟᱱᱮ ᱰᱨᱮᱥᱤᱝ ᱢᱟᱱᱮ ᱡᱩᱫᱤ ᱥᱮᱭᱟ ᱟᱠᱟᱱ ᱛᱮ ᱚᱱᱟ ᱡᱤᱞ ᱛᱮᱫ ᱚᱪᱚᱜ ᱜᱤᱰᱤᱭ ᱯᱮ, ᱟᱯᱮ ᱚᱠᱟ ᱥᱤᱥᱴᱮᱢ ᱛᱮ, ᱤᱱᱟᱹ ᱯᱚᱨᱮ ᱵᱮᱱᱰᱮᱡᱽ ᱜᱚᱫ ᱠᱟᱭ ᱯᱮ, ᱵᱮᱥ ᱠᱷᱟᱱᱮ ᱵᱮᱥᱚᱜᱼᱟᱭ, ᱵᱟᱝᱠᱷᱟᱱ ᱫᱚᱵᱚᱱ ᱜᱮᱫᱟ, ᱜᱮᱫ ᱢᱟ ᱦᱟᱸᱜ ᱦᱮᱱᱟᱜ ᱜᱮᱭᱟ ᱚᱯᱥᱚᱱ, ᱧᱮᱞ ᱵᱤᱰᱟᱹᱣ ᱯᱮ᱾ ᱟᱫᱚᱭ ᱪᱤᱠᱟᱹ ᱠᱮᱜᱼᱟ, ᱜᱷᱩᱥᱤᱧ ᱮᱢᱟᱫᱮᱭᱟ᱾ ᱩᱱᱤ ᱞᱟᱹᱭᱮᱜᱼᱟ, ᱴᱷᱤᱠ ᱜᱮᱭᱟ, ᱛᱚᱵᱮ ᱮᱠᱥᱴᱨᱟ ᱪᱟᱨᱡᱽ ᱤᱧ ᱦᱟᱛᱟᱣᱟ᱾ ᱛᱤᱱᱟᱹᱜ ᱮᱢ ᱦᱟᱛᱟᱣᱟ? ᱫᱤᱱ ᱦᱤᱞᱳᱜ 500 ᱠᱟᱛᱮ ᱤᱧ ᱦᱟᱛᱟᱣᱟ᱾ ᱴᱷᱤᱠ ᱜᱮᱭᱟ, ᱩᱱᱤ ᱡᱟᱦᱟᱸᱭ ᱰᱨᱮᱥᱤᱝ ᱮᱜᱼᱟᱭ, ᱩᱱᱤ ᱢᱟ ᱫᱚᱨᱢᱟ ᱢᱟᱭ ᱧᱟᱢᱮᱜᱼᱟᱭ, ᱮᱱᱛᱮ ᱨᱮᱦᱚᱸ ᱤᱧᱮ ᱢᱮᱛᱟᱫᱤᱧᱟ, ᱫᱤᱱ ᱦᱤᱞᱳᱜ 500 ᱠᱟᱛᱮ ᱤᱧ ᱦᱟᱛᱟᱣᱟ᱾ ᱴᱷᱤᱠ ᱜᱮᱭᱟ, ᱛᱚᱵᱮᱢ ᱦᱟᱛᱟᱣ ᱠᱷᱟᱱᱮᱢ ᱦᱟᱛᱟᱣ᱾ ᱫᱤᱱ ᱦᱤᱞᱳᱜ 500 ᱠᱟᱛᱮᱧ ᱮᱢᱟᱫᱮᱭᱟ᱾ ᱩᱱᱤ ᱪᱮᱫ ᱮ ᱪᱤᱠᱟᱹᱭᱟ? ᱠᱮᱢᱤᱠᱮᱞ ᱮ ᱫᱩᱞᱟᱜ ᱛᱟᱭᱟ᱾ ᱢᱮᱫ ᱢᱟᱲᱟᱝ ᱨᱮ ᱤᱧᱤᱧ ᱧᱮᱞ ᱠᱮᱫᱮᱭᱟ, ᱤᱧ ᱫᱟᱫᱟᱣᱟᱜ ᱡᱟᱸᱜᱟ ᱨᱮ ᱠᱮᱢᱤᱠᱮᱞ ᱮ ᱫᱩᱞᱟᱜ ᱛᱮ ᱱᱚᱝᱠᱟᱭ ᱥᱟᱵ ᱠᱟᱜ ᱛᱮ, ᱜᱞᱚᱵᱷᱥ ᱢᱮᱥᱟ ᱱᱚᱝᱠᱟᱭ ᱥᱟᱵ ᱠᱟᱜ ᱛᱮ ᱚᱪᱚᱜ ᱠᱮᱜᱼᱟ, ᱚᱱᱟ ᱡᱤᱞ ᱠᱚ ᱡᱚᱛᱚ ᱚᱪᱚᱜ ᱪᱟᱵᱟᱭᱮᱱᱟ᱾ ᱡᱤᱞ ᱠᱚ ᱚᱪᱚᱜ ᱪᱟᱵᱟᱭᱮᱱᱟ, ᱮᱠᱷᱮᱱ ᱡᱟᱝ ᱛᱮᱫ, ᱮᱠᱷᱮᱱ ᱡᱟᱝ ᱛᱮᱫ ᱢᱟᱱᱮ ᱠᱷᱚᱸᱡᱟ ᱟᱠᱟᱱᱟ, ᱢᱟᱱᱮ ᱟᱠᱟ ᱟᱠᱟᱱᱟ ᱮᱠᱷᱮᱱ ᱡᱟᱝ᱾ ᱚᱱᱟ ᱡᱟᱝ ᱪᱮᱛᱟᱱ ᱨᱮ ᱯᱩᱨᱟᱹᱭ ᱵᱮᱱᱰᱮᱡᱽ ᱠᱮᱜᱼᱟᱭ᱾ ᱵᱮᱱᱰᱮᱡᱽ ᱠᱮᱫ ᱛᱮ ᱢᱤᱫ ᱫᱤᱱ, ᱵᱟᱨᱥᱤᱧ, ᱯᱮ ᱢᱟᱦᱟ, ᱫᱤᱱ ᱦᱤᱞᱳᱜ ᱜᱮ ᱚᱱᱟᱭ ᱪᱮᱧᱡᱟᱭ, ᱪᱮᱧᱡᱟᱭ, ᱵᱮᱱᱰᱮᱡᱟᱭ, ᱫᱤᱱ ᱦᱤᱞᱳᱜ ᱜᱮ 500ᱧ ᱮᱢᱟᱭᱟ᱾ ᱪᱮᱧᱡᱽ ᱪᱮᱧᱡᱽ ᱛᱮ, ᱪᱮᱧᱡᱽ ᱪᱮᱧᱡᱽ ᱛᱮ ᱢᱤᱫ ᱪᱟᱸᱫᱚ ᱪᱮᱛᱟᱱ ᱨᱮᱠᱤᱱ ᱛᱟᱦᱮᱸ ᱠᱟᱱᱟ ᱦᱚᱥᱯᱤᱴᱟᱞ ᱨᱮ ᱤᱧ ᱫᱟᱫᱟ ᱛᱟᱹᱠᱤᱱ᱾ ᱢᱤᱫ ᱪᱟᱸᱫᱚ ᱪᱮᱛᱟᱱ ᱨᱮ ᱛᱟᱦᱮᱸ ᱯᱚᱨᱮ ᱚᱱᱟ ᱵᱟᱹᱭ ᱵᱟᱹᱭ ᱛᱮ ᱡᱤᱞ ᱨᱟᱠᱟᱵ ᱤᱫᱤᱭᱮᱱᱟ, ᱵᱟᱹᱭ ᱵᱟᱹᱭ ᱛᱮ ᱯᱩᱨᱟᱹ ᱡᱟᱸᱜᱟ ᱡᱟᱦᱟᱸ ᱞᱮᱠᱟ ᱛᱟᱦᱮᱸ ᱠᱟᱱ ᱛᱟᱭᱟ ᱚᱱᱠᱟ ᱨᱩᱣᱟᱹᱲ ᱮᱱᱟ᱾ ᱤᱱᱟᱹ ᱯᱚᱨᱮ ᱯᱷᱟᱭᱱᱟᱞᱤ ᱵᱮᱥ ᱮᱱᱟᱭ, ᱱᱤᱛᱚᱜ ᱮ ᱫᱟᱬᱟ ᱵᱟᱲᱟᱭᱮᱫᱼᱟᱭ, ᱴᱷᱤᱠ ᱜᱮᱭᱟᱭ, ᱯᱩᱨᱟᱹᱭ ᱴᱷᱤᱠ ᱜᱮᱭᱟᱭ ᱤᱧ ᱫᱟᱫᱟ, ᱯᱩᱨᱟᱹᱭ ᱴᱷᱤᱠ ᱜᱮᱭᱟᱭ᱾ ᱢᱟᱱᱮ ᱫᱚ ᱠᱟᱛᱷᱟ ᱫᱚ ᱚᱸᱰᱮ ᱦᱚᱸ ᱚᱡᱷᱟᱣᱟᱜ ᱨᱟᱱ ᱫᱚ ᱯᱷᱮᱞ ᱮᱱᱟ, ᱰᱟᱠᱛᱚᱨᱟᱜ ᱨᱟᱱ ᱯᱟᱥ ᱠᱮᱜᱼᱟᱭ᱾ ᱢᱟᱱᱮ ᱱᱚᱜᱼᱚᱭ ᱱᱚᱣᱟ ᱠᱟᱛᱷᱟ ᱜᱮ᱾ ᱟᱫᱚ ᱵᱟᱹᱲᱛᱤ ᱵᱟᱹᱞᱤᱧ ᱞᱟᱹᱭᱟ, ᱟᱹᱰᱤᱜᱟᱱ ᱞᱟᱹᱭ ᱞᱟᱹᱭᱛᱮ ᱟᱹᱰᱤᱜᱟᱱ ᱠᱟᱛᱷᱟ ᱞᱤᱧ ᱞᱟᱹᱭ ᱥᱚᱫᱚᱨ ᱠᱮᱜᱼᱟ, ᱯᱷᱮᱢᱤᱞᱤ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱚᱱᱟ ᱠᱷᱟᱹᱛᱤᱨ ᱛᱮᱦᱮᱧᱟᱜ ᱵᱷᱤᱰᱤᱭᱳ ᱫᱚ ᱱᱚᱣᱟ ᱠᱷᱟᱹᱛᱤᱨ ᱵᱮᱱᱟᱣ ᱦᱩᱭᱱᱟ᱾ ᱠᱤᱪᱷᱤ ᱦᱚᱲ ᱠᱚ ᱯᱷᱳᱱᱟᱫᱤᱧ ᱛᱟᱦᱮᱸᱜᱼᱟ ᱟᱨ ᱩᱱᱠᱩ ᱟᱠᱚᱣᱟᱜ ᱯᱨᱚᱵᱞᱮᱢ ᱠᱚ ᱞᱟᱹᱭ ᱠᱮᱜᱼᱟ, ᱱᱚᱝᱠᱟ ᱱᱚᱝᱠᱟ ᱠᱟᱛᱷᱟ᱾ ᱚᱱᱟ ᱠᱷᱟᱹᱛᱤᱨ ᱩᱱᱠᱩ ᱦᱚᱲ ᱦᱚᱸᱧ ᱞᱟᱹᱭᱟᱠᱚᱣᱟ, ᱟᱨ ᱡᱟᱦᱟᱸᱭ ᱠᱚ ᱡᱩᱫᱤ ᱚᱱᱠᱟᱱ ᱯᱨᱚᱵᱞᱮᱢ ᱦᱩᱭᱩᱜ ᱠᱟᱱᱟ, ᱩᱱᱠᱩ ᱠᱚᱧ ᱞᱟᱹᱭᱟᱯᱮ ᱠᱟᱱ ᱛᱟᱵᱚᱱᱟ᱾ ᱡᱟᱦᱟᱱᱟᱜ ᱨᱩᱣᱟᱹ ᱜᱮ, ᱡᱟᱦᱟᱱᱟᱜ, ᱩᱱᱤ ᱢᱮᱱᱴᱟᱞ ᱦᱩᱭᱮᱱ, ᱟᱨ ᱵᱟᱝ ᱡᱟᱸᱜᱟ ᱦᱟᱹᱥᱩ ᱠᱮᱫᱮ, ᱰᱟᱴᱟ ᱦᱟᱹᱥᱩ ᱠᱮᱫᱮ, ᱢᱮᱫ ᱦᱟᱹᱥᱩ ᱠᱮᱫᱮ, ᱡᱟᱦᱟᱱᱟᱜ ᱜᱮ ᱪᱤᱠᱟᱹᱭᱮᱱ, ᱟᱯᱮ ᱯᱩᱭᱞᱩ ᱫᱚ ᱰᱟᱠᱛᱚᱨ ᱠᱷᱟᱱᱟ ᱥᱮᱱᱚᱜ ᱯᱮ᱾ ᱡᱩᱫᱤ ᱚᱸᱰᱮ ᱠᱷᱚᱡ ᱵᱟᱭ ᱵᱮᱥᱚᱜ ᱠᱟᱱᱟᱭ, ᱛᱚᱵᱮ ᱫᱚ ᱚᱡᱷᱟ ᱴᱷᱮᱡ ᱪᱟᱞᱟᱜ ᱯᱮ᱾ ᱟᱯᱮ ᱢᱟ ᱚᱡᱷᱟ ᱨᱮ ᱯᱟᱹᱛᱭᱟᱹᱣ ᱢᱮᱱᱟᱜ ᱛᱟᱯᱮᱭᱟ, ᱤᱱᱟᱹ ᱯᱚᱨᱮ ᱚᱡᱷᱟ ᱴᱷᱮᱡ ᱯᱟᱹᱛᱭᱟᱹᱣ ᱢᱮᱱᱟᱜᱼᱟ, ᱚᱡᱷᱟ ᱴᱷᱮᱡ ᱢᱟ ᱦᱟᱸᱜ ᱵᱮᱥᱚᱜ ᱜᱮᱭᱟᱭ᱾ ᱛᱚᱵᱮ ᱫᱚ ᱯᱩᱭᱞᱩ ᱰᱟᱠᱛᱚᱨ ᱴᱷᱮᱡ ᱥᱮᱱᱚᱜ ᱯᱮ, ᱤᱱᱟᱹ ᱯᱚᱨᱮ ᱚᱡᱷᱟ ᱴᱷᱮᱡ ᱪᱟᱞᱟᱜ ᱯᱮ᱾ ᱰᱟᱠᱛᱚᱨ ᱴᱷᱮᱱ ᱦᱚᱸ ᱯᱩᱭᱥᱟᱹ ᱠᱷᱚᱨᱪᱚᱜᱼᱟ, ᱚᱡᱷᱟ ᱴᱷᱮᱡ ᱦᱚᱸ ᱯᱩᱭᱥᱟᱹ ᱠᱷᱚᱨᱪᱚᱜ ᱜᱮᱭᱟ᱾ ᱱᱮᱜᱼᱮ ᱱᱤᱭᱟᱹ ᱠᱟᱛᱷᱟ ᱜᱮᱞᱤᱧ ᱞᱟᱹᱭ ᱥᱚᱫᱚᱨ ᱠᱮᱜᱼᱟ᱾ ᱟᱨ ᱢᱤᱫ ᱠᱟᱛᱷᱟ, ᱡᱩᱫᱤ ᱡᱟᱦᱟᱸᱭ ᱠᱚᱣᱟᱜ ᱯᱟᱹᱛᱭᱟᱹᱣ ᱚᱡᱷᱟ ᱪᱮᱛᱟᱱ ᱨᱮ ᱵᱟᱹᱲᱛᱤ ᱜᱮ ᱢᱮᱱᱟᱜᱼᱟ, ᱛᱚᱵᱮ ᱫᱚ ᱢᱤᱫ ᱠᱟᱛᱷᱟ ᱩᱭᱦᱟᱹᱨ ᱛᱟᱵᱚᱱ ᱯᱮ, ᱚᱡᱷᱟ ᱛᱚᱵᱮ ᱪᱮᱫᱟᱜ ᱯᱩᱭᱥᱟᱹ ᱠᱚ ᱠᱚᱠᱚᱭ ᱠᱟᱱᱟ? ᱯᱩᱭᱥᱟᱹ ᱪᱮᱫᱟᱜ ᱠᱚ ᱠᱚᱠᱚᱭ ᱠᱟᱱᱟ? ᱱᱚᱣᱟ ᱱᱚᱜᱼᱚᱭ ᱞᱮ ᱚᱝ ᱠᱮᱫᱮᱭᱟ, ᱫᱮ 3000 ᱴᱟᱠᱟ, ᱫᱮ 2000, ᱫᱮ 5000, ᱪᱮᱫ ᱠᱷᱟᱹᱛᱤᱨ ᱠᱚ ᱠᱚᱠᱚᱭ ᱠᱟᱱᱟ? ᱩᱱᱠᱩ ᱢᱟ ᱢᱟᱱᱛᱟᱨ ᱛᱮᱜᱮ ᱯᱩᱭᱥᱟᱹ ᱠᱚ ᱚᱰᱚᱠ ᱠᱮᱭᱟ᱾ ᱦᱳᱭ, ᱡᱚᱠᱷᱚᱱ ᱢᱟᱱᱛᱟᱨ ᱛᱮ ᱦᱚᱲ ᱠᱚ ᱢᱟᱱᱛᱟᱨ ᱛᱮ ᱡᱩᱫᱤ ᱦᱚᱲ ᱠᱚ ᱵᱮᱥᱮᱫ ᱠᱚᱣᱟ, ᱢᱟᱱᱛᱟᱨ ᱛᱮ ᱯᱩᱭᱥᱟᱹ ᱦᱚᱸᱠᱚ ᱚᱰᱚᱠ ᱫᱟᱲᱮᱭᱟᱜᱼᱟ᱾ ᱟᱨ ᱜᱟᱹᱰᱤ ᱢᱚᱴᱚᱨ ᱦᱚᱸᱠᱚ ᱫᱮᱡ ᱫᱟᱲᱮᱭᱟᱜᱼᱟ, ᱵᱤᱞᱰᱤᱝ ᱚᱲᱟᱜ ᱦᱚᱸᱠᱚ ᱵᱮᱱᱟᱣ ᱫᱟᱲᱮᱭᱟᱜᱼᱟ᱾ ᱢᱟᱱᱛᱟᱨ ᱛᱮᱜᱮ ᱡᱚᱛᱚᱱᱟᱜ ᱦᱩᱭ ᱫᱟᱲᱮᱭᱟᱜᱼᱟ᱾ ᱮᱠᱥᱤᱰᱮᱱᱴ ᱛᱮ ᱡᱟᱸᱜᱟ ᱠᱷᱟᱹᱱᱰᱨᱤ ᱟᱠᱟᱱ ᱛᱟᱭᱟ, ᱛᱚᱵᱮ ᱫᱚ ᱢᱟᱱᱛᱟᱨ ᱛᱮᱜᱮ ᱡᱚᱭᱮᱱᱴ ᱫᱟᱲᱮᱭᱟᱜᱼᱟᱭ, ᱢᱟᱱᱛᱟᱨ ᱛᱮᱜᱮ ᱡᱚᱭᱮᱱᱴ ᱫᱟᱲᱮᱭᱟᱜᱼᱟᱭ᱾ ᱢᱤᱫᱴᱟᱝ ᱡᱚᱛᱚ ᱠᱷᱚᱡ ᱢᱚᱡᱟ ᱨᱮᱱᱟᱜ ᱠᱟᱛᱷᱟ ᱫᱚ ᱦᱩᱭᱩᱜ ᱠᱟᱱᱟ, ᱡᱟᱦᱟᱸᱭ ᱚᱡᱷᱟ ᱴᱷᱮᱡ ᱤᱧ ᱵᱟᱵᱟᱭ ᱤᱫᱤ ᱞᱤᱫᱤᱧᱟᱭ, ᱩᱱᱤ ᱚᱡᱷᱟ ᱢᱤᱫ ᱫᱤᱱ ᱵᱟᱹᱨᱤᱯᱟᱫᱟ ᱦᱚᱥᱯᱤᱴᱟᱞ ᱨᱤᱧ ᱫᱟᱬᱟ ᱵᱟᱲᱟᱭᱮᱫᱼᱟ, ᱩᱱᱤ ᱚᱡᱷᱟᱧ ᱧᱟᱢ ᱠᱮᱫᱮᱭᱟ, ᱧᱮᱞ ᱴᱷᱤᱠᱟᱹ ᱩᱛᱟᱹᱨ ᱠᱮᱫᱮᱭᱟᱹᱧ, ᱱᱩᱜᱼᱩ ᱱᱩᱭ ᱚᱡᱷᱟ ᱴᱷᱮᱡ ᱜᱮ ᱤᱧ ᱵᱟᱵᱟᱧ ᱤᱫᱤ ᱞᱮᱫᱮᱭᱟ᱾ ᱟᱫᱚ ᱩᱱᱤ ᱚᱡᱷᱟᱧ ᱧᱮᱞ ᱠᱮᱫᱮᱭᱟ, ᱟᱡ ᱨᱮᱱ ᱯᱷᱮᱢᱤᱞᱤ ᱟᱹᱜᱩ ᱠᱟᱜ ᱠᱚᱣᱟᱭ ᱰᱟᱠᱛᱚᱨ ᱠᱷᱟᱱᱟ᱾ ᱟᱪᱪᱷᱟ᱾ ᱡᱩᱫᱤ ᱩᱱᱤ ᱚᱡᱷᱟ ᱩᱱ ᱢᱟᱨᱟᱝ ᱚᱡᱷᱟ ᱡᱚᱛᱚ ᱦᱚᱲ ᱠᱚ ᱯᱟᱹᱛᱭᱟᱹᱣᱮ ᱠᱟᱱᱟ, ᱯᱟᱹᱛᱭᱟᱹᱣᱟᱭ ᱠᱟᱱᱟ ᱠᱚ, ᱡᱩᱫᱤ ᱩᱱ ᱢᱟᱨᱟᱝ ᱚᱡᱷᱟ ᱠᱟᱱᱟᱭ, ᱛᱚᱵᱮ ᱫᱚ ᱦᱚᱲ ᱢᱟᱭ ᱵᱮᱥᱮᱫ ᱠᱚᱣᱟᱭ, ᱛᱚ ᱟᱡ ᱨᱮᱱ ᱯᱷᱮᱢᱤᱞᱤ ᱠᱚ ᱨᱩᱣᱟᱹᱜ ᱠᱟᱱ ᱠᱷᱟᱱ ᱦᱚᱥᱯᱤᱴᱟᱞ ᱫᱚ ᱪᱮᱫᱟᱜ ᱮ ᱤᱫᱤᱭᱮᱫ ᱠᱚᱣᱟ? ᱩᱱᱤ ᱢᱟ ᱚᱝᱛᱮ ᱵᱮᱥ ᱠᱮᱠᱚᱣᱟᱭ᱾ ᱦᱳᱭ, ᱦᱳᱭ᱾ ᱠᱟᱛᱷᱟ ᱫᱚ ᱦᱩᱭᱩᱜ ᱠᱟᱱᱟ, ᱮᱴᱟᱜ ᱦᱚᱲ ᱫᱚᱠᱚ ᱵᱟᱜᱟᱣᱮᱫ ᱠᱚᱣᱟ, ᱟᱠᱚᱨᱮᱱ ᱯᱷᱮᱢᱤᱞᱤ ᱫᱚ ᱞᱚᱜᱚᱱ ᱵᱮᱥᱚᱜ ᱵᱟᱠᱷᱨᱟ ᱦᱚᱥᱯᱤᱴᱟᱞᱮ ᱤᱫᱤᱭᱮᱫ ᱠᱚᱣᱟ᱾ ᱥᱮ ᱵᱟᱝᱟ? ᱩᱱᱤ ᱵᱟᱲᱟᱭᱟᱭ ᱛᱚᱵᱮ ᱫᱚ ᱢᱟᱱᱛᱟᱨ ᱫᱚ ᱵᱟᱭ ᱠᱟᱹᱢᱤᱭᱮᱫᱼᱟᱭ, ᱚᱱᱟ ᱠᱷᱟᱹᱛᱤᱨ ᱦᱚᱥᱯᱤᱴᱟᱞᱮ ᱜᱚᱜ ᱠᱟᱜ ᱠᱚᱣᱟᱭ᱾ ᱟᱨ ᱱᱟᱹᱠᱩ ᱫᱚ ᱮᱴᱟᱜ ᱦᱚᱲ ᱴᱷᱮᱡ ᱫᱚ ᱢᱟᱱᱛᱟᱨ ᱵᱟᱭ ᱠᱟᱹᱢᱤᱭᱮᱫ ᱨᱮᱦᱚᱸ ᱴᱷᱤᱠ ᱜᱮᱭᱟ, ᱯᱩᱭᱥᱟᱹ ᱧᱟᱢᱚᱜ ᱫᱚ ᱱᱟᱰᱮ ᱢᱟ᱾ ᱱᱚᱣᱟ ᱫᱚ ᱵᱮᱯᱟᱨᱮᱜᱼᱟᱭ᱾ ᱠᱟᱛᱷᱟ ᱫᱚ ᱦᱩᱭᱩᱜ ᱠᱟᱱᱟ, ᱱᱮᱛᱟᱨ ᱫᱚ ᱚᱡᱷᱟ ᱠᱚᱫᱚ ᱠᱚ ᱵᱮᱯᱟᱨᱮᱜᱼᱟ᱾ ᱡᱩᱫᱤ ᱵᱟᱭ ᱵᱮᱯᱟᱨᱮᱜᱼᱟᱭ, ᱚᱠᱚᱭ ᱚᱡᱷᱟ ᱯᱩᱭᱥᱟᱹ ᱵᱟᱭ ᱤᱫᱤᱭᱮᱜᱼᱟᱭ, ᱩᱱᱤ ᱫᱚ ᱵᱟᱭ ᱵᱮᱯᱟᱨᱮᱜᱼᱟᱭ᱾ ᱦᱮᱸ᱾ ᱟᱨ ᱟᱯᱮ ᱡᱩᱫᱤ ᱯᱮ ᱞᱟᱹᱭᱮᱜᱼᱟ, ᱟᱯᱮ ᱡᱩᱫᱤ ᱯᱮ ᱞᱟᱹᱭᱮᱜᱼᱟ ᱩᱱᱤ ᱡᱮ ᱫᱚᱠᱠᱷᱤᱬᱟ ᱠᱩᱥᱤᱛᱮ ᱠᱚᱠᱚᱭ ᱠᱟᱱᱟᱭ, ᱴᱷᱤᱠ ᱜᱮᱭᱟ, ᱛᱚᱵᱮ ᱡᱩᱫᱤ ᱵᱟᱭᱤᱠ ᱛᱮ ᱦᱮᱡ ᱠᱟᱱᱟᱭ, ᱵᱟᱭᱤᱠ ᱯᱩᱭᱥᱟᱹ ᱛᱮᱫ ᱮᱢᱟᱭ ᱯᱮ᱾ ᱵᱟᱭᱤᱠ ᱛᱮ ᱦᱮᱡ ᱟᱠᱟᱱᱟᱭ, 50 ᱴᱟᱠᱟ ᱥᱩᱱᱩᱢ ᱫᱩᱞ ᱯᱩᱭᱥᱟᱹ᱾ ᱟᱨ ᱡᱩᱫᱤ ᱢᱤᱫᱴᱟᱝ ᱢᱤᱫ ᱫᱤᱱ ᱵᱮᱠᱟᱨ ᱟᱠᱟᱱ ᱛᱟᱭᱟ, ᱢᱩᱡᱽᱨᱤ ᱞᱮᱠᱟ 200 ᱯᱩᱭᱥᱟᱹ ᱮᱢᱟᱭ ᱯᱮ, 200, 250᱾ 3000, 4000, 5000 ᱫᱚ ᱪᱮᱫ ᱠᱷᱟᱹᱛᱤᱨ? ᱚᱱᱟ ᱟᱯᱱᱟᱨᱮᱢ ᱠᱷᱟᱴᱟᱜ ᱠᱷᱟᱱ 2-3 ᱪᱟᱸᱫᱚ ᱜᱟᱱ, ᱤᱱᱟᱹ ᱯᱚᱨᱮ 5000 ᱮᱢ ᱫᱚᱦᱚᱭᱟ᱾ ᱦᱮᱸ᱾ ᱚᱱᱟ ᱯᱩᱭᱥᱟᱹ ᱩᱱᱤ ᱢᱤᱫ ᱫᱷᱟᱣ ᱨᱮᱢ ᱮᱢᱟᱫᱮ, ᱠᱤᱱᱛᱩ ᱠᱟᱹᱢᱤ ᱫᱚ ᱪᱮᱫ ᱦᱚᱸ ᱨᱮᱡᱟᱞᱴ ᱫᱚ ᱵᱟᱹᱱᱩᱜᱼᱟ᱾ ᱵᱟᱹᱱᱩᱜᱼᱟ᱾ ᱛᱚ ᱱᱚᱜᱼᱚᱭ ᱱᱚᱣᱟ ᱠᱟᱛᱷᱟ, ᱯᱩᱭᱞᱩ ᱫᱚ ᱰᱟᱠᱛᱚᱨ ᱴᱷᱮᱱ, ᱤᱱᱟᱹ ᱛᱟᱭᱚᱢ ᱚᱡᱷᱟ ᱴᱷᱮᱱ᱾ ᱛᱚ ᱱᱚᱜᱼᱚᱭ ᱱᱚᱣᱟ ᱠᱟᱛᱷᱟ ᱞᱤᱧ ᱞᱟᱹᱭ ᱥᱚᱫᱚᱨ ᱠᱮᱜᱼᱟ᱾ ᱱᱚᱣᱟ ᱡᱩᱫᱤ ᱱᱚᱣᱟ ᱯᱮ ᱩᱞᱴᱟᱹᱭᱮᱫ ᱛᱟᱵᱚᱱᱟ, ᱯᱩᱭᱞᱩ ᱚᱡᱷᱟ ᱴᱷᱮᱱ ᱛᱟᱨᱯᱚᱨᱮ ᱰᱟᱠᱛᱚᱨ ᱴᱷᱮᱱ, ᱛᱚᱵᱮ ᱫᱚ ᱟᱹᱰᱤᱜᱟᱱ ᱮᱴᱠᱮᱴᱚᱬᱮ ᱨᱮᱯᱮ ᱯᱟᱲᱟᱜ ᱛᱟᱵᱚᱱᱟ᱾ ᱩᱱ ᱡᱚᱠᱷᱟ ᱟᱞᱚᱯᱮ ᱞᱟᱹᱭ ᱛᱟᱵᱚᱱᱟ ᱡᱮ ᱵᱟᱦᱟᱫᱩᱨ ᱵᱟᱹᱵᱩ ᱛᱟᱹᱠᱤᱱ ᱠᱤᱱ ᱞᱟᱹᱭ ᱥᱚᱫᱚᱨ ᱞᱮᱜᱼᱟ, ᱪᱮᱫᱟᱜ ᱛᱟᱨ ᱵᱟᱵᱚᱱ ᱟᱸᱡᱚᱢ ᱞᱮᱜᱼᱟ᱾ ᱚᱱᱟ ᱠᱷᱟᱹᱛᱤᱨ ᱤᱧᱟᱹᱜ ᱞᱟᱭᱤᱯᱷ ᱨᱮ ᱦᱩᱭ ᱟᱠᱟᱱᱟ, ᱤᱧ ᱨᱮᱱ ᱯᱷᱮᱢᱤᱞᱤ ᱥᱟᱞᱟᱜ, ᱡᱷᱚᱛᱚ ᱦᱚᱲ ᱥᱟᱞᱟᱜ ᱜᱮ ᱚᱱᱠᱟ ᱦᱩᱭ ᱟᱠᱟᱱᱟ᱾ ᱚᱡᱷᱟ ᱴᱷᱮᱱᱤᱧ ᱴᱨᱟᱭ ᱠᱟᱜᱼᱟ, ᱚᱡᱷᱟ ᱵᱟᱭ ᱠᱟᱹᱢᱤ ᱠᱟᱜᱼᱟ, ᱰᱟᱠᱛᱚᱨ ᱴᱷᱮᱱᱤᱧ ᱴᱨᱟᱭ ᱠᱟᱜᱼᱟ, ᱰᱟᱠᱛᱚᱨᱟᱜ ᱮ ᱠᱟᱹᱢᱤ ᱠᱟᱜᱼᱟᱭ᱾ ᱚᱱᱟ ᱠᱷᱟᱹᱛᱤᱨ ᱟᱨ ᱢᱤᱫ ᱫᱷᱟᱣ ᱢᱩᱪᱟᱹᱫ ᱨᱮᱞᱤᱧ ᱞᱟᱹᱭᱟ, ᱯᱩᱭᱞᱩ ᱫᱚ ᱰᱟᱠᱛᱚᱨ ᱴᱷᱮᱱ, ᱤᱱᱟᱹ ᱛᱟᱭᱚᱢ ᱚᱡᱷᱟ ᱴᱷᱮᱱ᱾ ᱴᱷᱤᱠ ᱜᱮᱭᱟ, ᱛᱚᱵᱮ ᱥᱟᱱᱟᱢ ᱠᱚ ᱱᱚᱜᱼᱚᱭ ᱱᱚᱣᱟ ᱢᱮᱥᱮᱡᱽ ᱜᱮ ᱞᱟᱹᱭ ᱥᱚᱫᱚᱨ ᱥᱟᱱᱟ ᱠᱮᱫ ᱞᱤᱧᱟ᱾ ᱦᱳᱭ᱾ ᱟᱨ ᱱᱤᱦᱟᱹᱛᱤ ᱠᱤᱪᱷᱤ ᱜᱟᱱ ᱦᱚᱲ ᱫᱚ ᱦᱟᱸᱜ ᱠᱚ ᱴᱷᱤᱠᱟᱹ ᱧᱟᱢ ᱠᱟᱜᱼᱟ ᱪᱮᱫ ᱠᱷᱟᱹᱛᱤᱨ ᱱᱚᱣᱟ ᱵᱷᱤᱰᱤᱭᱳ ᱞᱤᱧ ᱵᱮᱱᱟᱣ ᱠᱟᱜᱼᱟ᱾ ᱛᱚ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾